ᱟᱹᱛᱩ ᱨᱤᱱᱤᱡ ᱠᱩᱲᱤ ᱜᱤᱫᱽᱨᱟᱹ ᱪᱮᱛᱟᱱ ᱨᱮ ᱡᱟᱦᱟᱸ ᱢᱩᱥᱞᱟᱹ ᱠᱚᱲᱟ ᱦᱚᱛᱮᱛᱮ ᱱᱟᱦᱟᱪᱟᱨ ᱦᱩᱭ ᱠᱟᱱᱟ, ᱚᱱᱟ ᱯᱨᱚᱛᱤᱵᱟᱫ ᱨᱮ ᱟᱵᱚᱨᱤᱱ ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ ᱟᱱᱫᱳᱞᱚᱱ ᱠᱚ ᱠᱚᱨᱟᱣ ᱞᱮᱫᱟ ᱡᱮ ᱟᱵᱚᱭᱤᱡ ᱠᱩᱲᱤ ᱜᱤᱫᱽᱨᱟᱹ ᱱᱮᱭᱟᱭ ᱮ ᱧᱟᱢ ᱢᱟ, ᱡᱟᱥᱴᱤᱥ ᱮ ᱧᱟᱢ ᱢᱟ᱾ ᱠᱤᱱᱛᱩ ᱱᱩᱠᱩ ᱯᱩᱞᱤᱥ ᱯᱨᱚᱥᱟᱥᱚᱱ ᱡᱟᱥᱴᱤᱥ ᱵᱟᱝ ᱮᱢ ᱠᱟᱛᱮ ᱡᱟᱦᱟᱸᱭ ᱡᱟᱥᱴᱤᱥ ᱵᱟᱠᱷᱨᱟ ᱠᱚ ᱟᱱᱫᱳᱞᱚᱱ ᱛᱟᱦᱮᱸᱫ, ᱩᱱᱠᱩ ᱜᱮ ᱟᱵᱚᱨᱮᱱ ᱦᱚᱲ ᱜᱮᱠᱚ ᱫᱟᱞ ᱠᱮᱫ ᱠᱚᱣᱟ᱾ ᱟᱨᱦᱚᱸ ᱩᱞᱴᱟ ᱟᱵᱚᱨᱮᱱ ᱦᱚᱲ ᱜᱮᱠᱚ ᱩᱱᱠᱩᱣᱟᱜ ᱧᱩᱛᱩᱢ ᱨᱮ FIR ᱮᱢ ᱠᱟᱛᱮ ᱟᱵᱚᱨᱮᱱ ᱦᱚᱲ ᱜᱮ ᱡᱮᱞ ᱠᱚ ᱥᱟᱢᱵᱟᱣ ᱟᱠᱟᱫ ᱠᱚᱣᱟ᱾ ᱛᱚ ᱛᱮᱦᱮᱧ ᱩᱱᱠᱩ ᱚᱰᱚᱠ ᱞᱟᱹᱜᱤᱫ ᱛᱮᱦᱮᱧ ᱯᱨᱚᱥᱟᱥᱚᱱ ᱴᱷᱮᱱ ᱟᱨ ᱥᱚᱨᱠᱟᱨ ᱴᱷᱮᱱ ᱱᱮᱦᱚᱨ ᱦᱩᱭ ᱠᱟᱛᱮ ᱱᱚᱰᱮ ᱫᱩᱲᱩᱵ ᱫᱩᱯᱲᱩᱵ ᱫᱚᱦᱚ ᱦᱩᱭ ᱠᱟᱱᱟ᱾ ᱥᱟᱱᱟᱢ ᱢᱚᱭᱩᱨᱵᱷᱚᱸᱡᱽ ᱨᱮᱱ ᱟᱹᱫᱤᱵᱟᱹᱥᱤ ᱛᱮᱦᱮᱧ ᱱᱚᱰᱮ ᱡᱟᱣᱨᱟ ᱠᱟᱛᱮ ᱢᱮᱱᱟᱜ ᱠᱚᱣᱟ ᱡᱮ 24 ᱜᱷᱚᱱᱴᱟ ᱵᱷᱤᱛᱤᱨ ᱨᱮ, 24 ᱜᱷᱚᱱᱴᱟ ᱵᱷᱤᱛᱤᱨ ᱨᱮ ᱡᱩᱫᱤ ᱯᱨᱚᱥᱟᱥᱚᱱ ᱥᱚᱨᱠᱟᱨ ᱟᱵᱚᱨᱤᱱ ᱟᱹᱫᱤᱵᱟᱹᱥᱤ ᱠᱩᱲᱤ ᱪᱮ ᱟᱭᱳ ᱛᱟᱠᱚ ᱡᱟᱦᱟᱸᱭ ᱡᱮᱞ ᱟᱠᱟᱫ ᱠᱚᱣᱟ, ᱡᱟᱥᱴᱤᱥ ᱫᱟᱹᱵᱤ ᱠᱟᱛᱮ ᱡᱟᱦᱟᱸᱭ ᱠᱚ ᱟᱱᱫᱳᱞᱚᱱ ᱞᱮᱫᱼᱟ, ᱩᱱᱠᱩ ᱡᱟᱦᱟᱸᱭ ᱡᱮᱞ ᱟᱠᱟᱫ ᱠᱚᱣᱟ, 24 ᱜᱷᱚᱱᱴᱟ ᱵᱷᱤᱛᱤᱨ ᱨᱮ ᱡᱩᱫᱤ ᱵᱟᱭ ᱟᱲᱟᱜ ᱠᱚᱣᱟ, ᱛᱟᱦᱚᱞᱮ ᱥᱟᱱᱟᱢ ᱢᱚᱭᱩᱨᱵᱷᱚᱸᱡᱽ ᱨᱮ ᱥᱮᱸᱜᱮᱞ ᱡᱩᱞᱩᱜᱼᱟ᱾ ᱟᱹᱫᱤᱵᱟᱹᱥᱤ ᱟᱡ ᱱᱚᱣᱟ ᱢᱮᱥᱮᱡᱽ ᱮᱢ ᱥᱟᱱᱟᱭᱮ ᱠᱟᱱᱟ ᱯᱩᱞᱤᱥ ᱯᱨᱚᱥᱟᱥᱚᱱ, ᱟᱯᱮ ᱠᱩᱲᱤ ᱦᱩᱭᱩᱜ ᱠᱚᱲᱟ ᱦᱩᱭᱩᱜ ᱚᱠᱚᱭ ᱦᱚᱸ ᱵᱟᱞᱮ ᱟᱲᱟᱜ ᱯᱮᱭᱟ᱾ ᱟᱯᱮ ᱠᱩᱲᱤ ᱪᱮᱛᱟᱱ ᱨᱮᱞᱮ ᱱᱟᱦᱟᱪᱟᱨ ᱨᱮᱦᱚᱸ ᱦᱟᱹᱯᱤ ᱛᱟᱦᱮᱱ ᱯᱮ, ᱟᱨ ᱚᱛ ᱦᱟᱥᱟ ᱞᱮ ᱨᱮᱡ ᱯᱮ ᱨᱮᱦᱚᱸ ᱦᱟᱹᱯᱤ ᱛᱟᱦᱮᱱ ᱯᱮ᱾ ᱱᱚᱣᱟ ᱢᱮᱥᱮᱡᱽ ᱮᱢ ᱥᱟᱱᱟᱭᱮᱫ ᱠᱚᱣᱟ ᱱᱩᱠᱩ᱾ ᱱᱚᱣᱟ ᱨᱟᱭᱨᱚᱝᱯᱩᱨ ᱨᱤᱱᱤᱡ ᱯᱨᱮᱥᱤᱰᱮᱱᱴ ᱢᱮᱱᱟᱜ ᱟᱠᱟᱫᱮᱭᱟ ᱫᱨᱚᱯᱚᱫᱤ ᱢᱩᱨᱢᱩ᱾ ᱵᱮᱝᱜᱚᱞ ᱨᱮ ᱦᱚᱲ ᱵᱟᱠᱚ ᱡᱟᱣᱨᱟ ᱞᱮᱱᱟ ᱢᱮᱱᱛᱮ ᱟᱹᱰᱤ ᱞᱟᱡᱟᱣ ᱵᱩᱡᱷᱟᱹᱣ ᱠᱮᱜᱼᱟ, ᱚᱯᱚᱢᱟᱱ ᱮᱱᱟᱭ᱾ ᱢᱮᱱᱠᱷᱟᱱ ᱛᱮᱦᱮᱧ 27ᱴᱤ ᱟᱡ ᱨᱤᱱ ᱡᱟᱹᱛᱤ ᱦᱚᱲ ᱠᱚ ᱟᱨᱮᱥᱴ ᱟᱠᱟᱱᱟ, ᱛᱤᱨᱞᱟᱹ ᱠᱚ᱾ ᱢᱮᱱᱠᱷᱟᱱ ᱢᱚᱪᱟ ᱵᱟᱭ ᱠᱷᱩᱞᱟᱹᱭᱟ ᱱᱩᱭ, ᱢᱟᱱᱮ ᱵᱟᱭ ᱠᱷᱩᱞᱟᱹᱭᱟ᱾ ᱟᱹᱰᱤ ᱥᱟᱦᱟᱥ ᱮ ᱞᱟᱹᱭᱚᱜ ᱠᱟᱱ ᱛᱟᱦᱮᱸ ᱫᱚ, ᱩᱱᱟᱹᱜ ᱛᱟᱭ ᱥᱟᱦᱟᱥ᱾ ᱟᱨ ᱢᱮᱱᱮᱫ ᱛᱟᱦᱮᱸᱱᱟ, ᱟᱯᱮᱭᱟᱜ ᱦᱚᱲᱢᱚ ᱨᱮ ᱥᱤᱫᱩ ᱠᱟᱹᱱᱩᱣᱟᱜ ᱢᱟᱭᱟᱢ ᱵᱟᱭ ᱞᱤᱸᱜᱤᱱ ᱠᱟᱱᱟ᱾ ᱱᱤᱛᱚᱝ ᱟᱡᱟᱜ ᱦᱚᱲᱢᱚ ᱨᱮ ᱵᱟᱭ ᱞᱤᱸᱜᱤᱱ ᱠᱟᱱᱟ ᱥᱤᱫᱩ ᱠᱟᱹᱱᱩᱣᱟᱜ ᱢᱟᱭᱟᱢ᱾ ᱡᱟᱦᱟᱸᱭ ᱵᱚ ᱢᱮᱱᱮᱜᱼᱟ ᱱᱩᱠᱩ ᱥᱟᱱᱛᱟᱲ ᱦᱚᱲ ᱠᱟᱱᱟ ᱵᱚ, ᱱᱚᱣᱟ ᱵᱷᱩᱞ ᱫᱷᱟᱨᱚᱱᱟ ᱠᱟᱱᱟ ᱟᱵᱚᱣᱟᱜ᱾ ᱥᱟᱱᱛᱟᱲ ᱦᱚᱲ ᱫᱚᱠᱚ ᱵᱟᱝ ᱠᱟᱱᱟ, ᱠᱷᱟᱹᱞᱤ ᱞᱟᱹᱭᱩᱜ ᱠᱟᱱᱟ ᱠᱚ᱾ ᱱᱩᱠᱩ ᱫᱚ ᱢᱤᱫᱴᱟᱝ ᱰᱩᱯᱞᱤᱠᱮᱴ ᱥᱟᱱᱛᱟᱲ, ᱢᱤᱫᱴᱟᱝ ᱞᱟᱹᱭ ᱞᱟᱵᱟᱲ ᱥᱟᱱᱛᱟᱲ ᱠᱟᱱᱟ ᱠᱚ, ᱱᱚᱣᱟ ᱵᱟᱲᱟᱭ ᱠᱟᱜ ᱫᱚᱨᱠᱟᱨ ᱠᱟᱱᱟ᱾ ᱛᱤᱥ ᱨᱮ ᱥᱟᱱᱛᱟᱲ ᱦᱚᱲ ᱞᱮᱠᱟ ᱯᱮ ᱧᱮᱞᱮᱫ ᱠᱚᱣᱟ ᱱᱩᱠᱩ? ᱟᱵᱚ ᱵᱚ ᱢᱮᱱᱮᱜᱼᱟ ᱥᱟᱨᱟ ᱜᱷᱟᱹᱲᱤᱡ ᱫᱚ ᱟᱵᱚᱨᱤᱱ ᱦᱚᱲ ᱠᱟᱱᱟ ᱠᱚ, ᱟᱵᱚᱨᱤᱱ ᱦᱚᱲ ᱠᱟᱱᱟ ᱠᱚ, ᱱᱚᱣᱟ ᱵᱷᱩᱞ ᱫᱷᱟᱨᱚᱱᱟ ᱠᱟᱱᱟ ᱛᱟᱵᱚ᱾ ᱟᱵᱚᱨᱤᱱ ᱦᱚᱲ ᱠᱟᱱ ᱠᱷᱟᱱ ᱠᱚ ᱱᱚᱝᱠᱟ ᱟᱵᱚ ᱪᱮᱛᱟᱱ ᱨᱮ ᱵᱟᱭ ᱦᱩᱭᱩᱜᱼᱟ᱾ ᱪᱟᱦᱮ ᱱᱚᱰᱮ ᱨᱤᱱ MLA ᱡᱚᱞᱮᱱ ᱦᱩᱭᱩᱜ, ᱪᱮ ᱢᱩᱠᱷᱭᱚᱢᱚᱱᱛᱨᱤ ᱦᱩᱭᱩᱜ, ᱪᱮ ᱫᱨᱚᱯᱚᱫᱤ ᱢᱩᱨᱢᱩ ᱦᱩᱭᱩᱜ, ᱟᱵᱚᱣᱟᱜ ᱵᱷᱩᱞ ᱫᱷᱟᱨᱚᱱᱟ᱾ ᱢᱩᱠᱷᱭᱚᱢᱚᱱᱛᱨᱤ ᱢᱤᱫᱴᱟᱝ ᱥᱟᱫᱷᱟᱨᱚᱱ ᱯᱷᱟᱭᱟᱨᱢᱮᱱ, ᱢᱤᱫᱴᱟᱝ ᱥᱮᱸᱜᱮᱞ ᱤᱬᱤᱡ ᱠᱚᱨᱢᱚᱪᱟᱨᱤ, ᱟᱡ ᱥᱟᱞᱟᱜ ᱵᱟᱭ ᱨᱚᱯᱚᱲ ᱞᱮᱱᱟ ᱯᱷᱳᱱ ᱛᱮ ᱢᱮᱱᱛᱮ ᱩᱱᱤ ᱥᱚᱥᱯᱮᱱᱰ ᱠᱟᱫᱮᱭᱟᱭ᱾ ᱢᱮᱱᱠᱷᱟᱱ ᱱᱚᱰᱮ ᱡᱟᱦᱟᱸᱭ ᱥᱟᱱᱛᱟᱲ ᱠᱚᱠᱚ ᱫᱟᱞᱮᱫ ᱠᱚᱣᱟ, ᱮᱰᱤᱥᱚᱱᱟᱞ SP Jadunath ᱡᱮᱱᱟ ᱞᱮᱠᱟᱱ ᱚᱯᱷᱤᱥᱚᱨ ᱠᱚ, ᱩᱱᱠᱩ ᱵᱟᱭ ᱥᱚᱥᱯᱮᱱᱰ ᱮᱫ ᱠᱚᱣᱟ᱾ ᱩᱱᱠᱩ ᱟᱨᱦᱚᱸ ᱧᱮᱞ ᱵᱤᱱ ᱯᱨᱚᱢᱳᱥᱚᱱ ᱮᱢ ᱠᱟᱛᱮ ᱢᱟᱲᱟᱝ ᱥᱮᱫ ᱮ ᱞᱟᱦᱟ ᱠᱚᱣᱟ᱾ ᱡᱮᱛᱮᱵᱮᱲᱮ ᱵᱷᱩᱴᱟ ᱥᱤᱝ ᱦᱳᱢ ᱢᱤᱱᱤᱥᱴᱟᱨ ᱛᱟᱦᱮᱸ ᱠᱟᱱᱟ ᱤᱱᱰᱤᱭᱟ ᱨᱤᱱᱤᱡ, ᱩᱱ ᱡᱚᱦᱚᱜ ᱥᱤᱠᱷ ᱫᱟᱝᱜᱟ ᱦᱩᱭᱱᱟ᱾ ᱩᱱᱠᱩ ᱯᱚᱧᱡᱟᱵᱤ ᱠᱚ ᱜᱚᱡ ᱦᱚᱪᱚᱭᱮᱱ᱾ ᱯᱚᱨᱚᱵᱚᱨᱛᱤ ᱴᱟᱭᱤᱢ ᱨᱮ ᱡᱮᱛᱮ ᱵᱮᱲᱮ ᱟᱵᱫᱩᱞ ᱠᱟᱞᱟᱢ ᱠᱚ ᱫᱚᱦᱚ ᱠᱮᱫᱮᱭᱟ ᱨᱟᱥᱴᱨᱚᱯᱚᱛᱤ, ᱩᱱ ᱡᱚᱦᱚᱜ ᱯᱟᱴᱷᱟᱱ ᱠᱚ ᱜᱚᱡ ᱮᱱᱟ ᱜᱳᱫᱷᱨᱟ ᱠᱟᱱᱰ, ᱜᱩᱡᱽᱨᱟᱴ᱾ ᱱᱤᱛᱚᱜ ᱨᱟᱥᱴᱨᱚᱯᱚᱛᱤ ᱠᱚ ᱫᱚᱦᱚ ᱠᱮᱫᱮᱭᱟ ᱟᱹᱫᱤᱵᱟᱹᱥᱤ, ᱢᱚᱱᱤᱯᱩᱨ, ᱟᱥᱟᱢ, ᱟᱭᱢᱟ ᱡᱟᱭᱜᱟ ᱨᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱟᱹᱢᱤ ᱦᱩᱭᱩᱜ ᱠᱟᱱᱟ᱾ ᱵᱟᱹᱠᱤ ᱱᱩᱭ ᱟᱵᱚᱭᱤᱡ ᱨᱟᱥᱴᱨᱚᱯᱚᱛᱤ ᱡᱟᱦᱟᱸᱭ ᱢᱮᱱᱟᱭᱟ, ᱱᱩᱭ ᱫᱚ ᱵᱤᱡᱮᱯᱤ ᱮᱡᱮᱱᱴ ᱮ ᱵᱮᱱᱟᱣ ᱠᱟᱱᱟ᱾ ᱦᱚᱲᱫᱟ ᱨᱮᱱᱟᱝ ᱢᱩᱨᱢᱩ ᱪᱷᱚᱠᱚ ᱨᱮ ᱯᱩᱞᱤᱥ ᱟᱨ ᱥᱟᱱᱛᱟᱲ ᱵᱷᱤᱛᱨᱤ ᱨᱮ ᱡᱟᱦᱟᱸ ᱛᱩᱯᱩᱫ ᱛᱟᱯᱟᱢ ᱦᱩᱭ ᱞᱮᱱᱟ, ᱚᱱᱟᱨᱮ 34 ᱡᱚᱱ ᱠᱚ ᱟᱨᱮᱥᱴ ᱟᱠᱟᱱᱟ᱾ ᱟᱨ ᱩᱱᱠᱩ 34 ᱡᱚᱱ ᱡᱟᱦᱟᱸ ᱠᱚ ᱟᱨᱮᱥᱴ ᱟᱠᱟᱱᱟ, ᱩᱱᱠᱩ ᱱᱤᱥᱚᱨᱛᱚ ᱨᱮ, ᱵᱟᱝᱢᱟ ᱵᱤᱱᱟᱹ ᱥᱚᱨᱛᱚ ᱨᱮ ᱩᱱᱠᱩ ᱚᱱᱟ ᱡᱮᱞ ᱠᱷᱚᱱ ᱠᱚ ᱚᱰᱚᱠ ᱠᱚᱢᱟ ᱢᱮᱱ ᱠᱟᱛᱮ ᱛᱮᱦᱮᱧ ᱨᱟᱭᱨᱚᱝᱯᱩᱨ ᱨᱮᱭᱟᱜ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱱᱚᱣᱟ ᱴᱚᱴᱷᱟ ᱨᱤᱱ, ᱨᱟᱭᱨᱚᱝᱯᱩᱨ ᱴᱚᱴᱷᱟ ᱨᱤᱱ ᱟᱭᱢᱟ ᱜᱟᱱ ᱟᱹᱫᱤᱵᱟᱹᱥᱤ ᱠᱚ ᱫᱷᱟᱨᱱᱟ ᱨᱮᱠᱚ ᱫᱩᱲᱩᱵ ᱟᱠᱟᱱᱟ᱾ ᱦᱟᱡᱟᱨ ᱦᱟᱡᱟᱨ ᱦᱚᱲ ᱱᱚᱰᱮ ᱥᱚᱵ ᱠᱚᱞᱮᱠᱴᱚᱨ ᱚᱯᱷᱤᱥ ᱥᱟᱢᱱᱟ ᱨᱮᱠᱚ ᱫᱩᱲᱩᱵ ᱟᱠᱟᱱᱟ᱾ ᱩᱱᱠᱩᱣᱟᱜ ᱫᱟᱹᱵᱤ ᱛᱟᱦᱮᱱ ᱠᱟᱱᱟ, ᱡᱟᱦᱟᱸ 27 ᱡᱚᱱ ᱟᱭᱳ ᱦᱚᱲ ᱠᱚ, ᱵᱟᱝᱢᱟ ᱠᱩᱲᱤ ᱠᱚ, ᱟᱨ ᱟᱴ ᱡᱚᱱ ᱪᱮ ᱱᱚ ᱡᱚᱱ ᱠᱚᱲᱟ ᱠᱚ ᱡᱟᱦᱟᱸ ᱠᱚ ᱟᱨᱮᱥᱴ ᱟᱠᱟᱫ ᱠᱚᱣᱟ, ᱡᱮᱞ ᱦᱟᱡᱚᱛ ᱨᱮ ᱢᱮᱱᱟᱜ ᱠᱚᱣᱟ, ᱩᱱᱠᱩ ᱟᱹᱰᱤ ᱩᱥᱟᱹᱨᱟ ᱚᱰᱚᱠ ᱠᱚᱯᱮ ᱵᱤᱱᱟᱹ ᱥᱚᱨᱛᱚ ᱛᱮ᱾ ᱡᱩᱫᱤ ᱵᱟᱝ ᱠᱚ ᱚᱰᱚᱠ ᱠᱚᱣᱟ, ᱮᱱᱠᱷᱟᱱ ᱱᱚᱣᱟ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱫᱷᱤᱱᱟᱹᱝ ᱥᱤᱸᱜᱟᱹᱲ ᱥᱩᱫᱷᱟ ᱡᱩᱫᱤ ᱵᱟᱝ ᱠᱚ ᱚᱰᱚᱠ ᱠᱚᱣᱟ, ᱮᱱᱠᱷᱟᱱ ᱱᱚᱰᱮ ᱠᱚ ᱫᱩᱲᱩᱵ ᱨᱮ, ᱱᱚᱝᱠᱟ ᱨᱮᱦᱲᱟ ᱫᱩᱲᱩᱵ ᱨᱮᱜᱮ ᱠᱚ ᱛᱟᱦᱮᱱᱟ᱾ ᱱᱚᱰᱮᱱ ᱡᱟᱦᱟᱸ ᱯᱨᱚᱛᱤᱱᱤᱫᱷᱤ ᱠᱚ ᱛᱮᱦᱮᱧ ᱱᱚᱰᱮᱱ ᱟᱥᱤᱥᱴᱟᱱᱴ ᱥᱚᱵ ᱠᱚᱞᱮᱠᱴᱚᱨ ᱢᱤᱫᱴᱟᱝ ᱛᱤᱨᱞᱟᱹ ᱢᱮᱰᱟᱢᱮ ᱛᱟᱦᱮᱸ ᱠᱟᱱᱟ, ᱩᱱᱤ ᱠᱚ ᱢᱮᱱ ᱟᱠᱟᱫᱮᱭᱟ, ᱟᱞᱮ ᱟᱹᱰᱤ ᱩᱥᱟᱹᱨᱟ ᱟᱯᱮ ᱥᱟᱞᱟᱜ, ᱯᱨᱚᱥᱟᱥᱚᱱ ᱥᱟᱞᱟᱜ ᱱᱮᱜᱳᱥᱤᱭᱮᱥᱚᱱ ᱞᱟᱹᱜᱤᱫ ᱦᱚᱦᱚ ᱟᱞᱮ ᱯᱮ, ᱟᱨ ᱥᱤᱸᱜᱟᱹᱲ ᱥᱩᱫᱷᱟᱹ ᱩᱱᱠᱩ ᱟᱞᱮᱨᱮᱱ ᱡᱟᱦᱟᱸ ᱛᱤᱱᱟᱹᱜ 34 ᱡᱚᱱ ᱯᱮ ᱟᱨᱮᱥᱴ ᱟᱠᱟᱫ ᱠᱚᱣᱟ, ᱩᱱᱠᱩ ᱚᱰᱚᱠ ᱠᱚᱯᱮ, ᱵᱟᱝᱠᱷᱟᱱ ᱫᱚ ᱟᱞᱮ ᱱᱚᱝᱠᱟ ᱨᱮᱦᱲᱟ ᱨᱮᱜᱮ ᱞᱮ ᱫᱩᱲᱩᱵ ᱨᱮᱞᱮ ᱛᱟᱦᱮᱱᱟ᱾ ᱱᱚᱰᱮ ᱠᱟᱛᱷᱟ ᱧᱮᱞᱚᱜ ᱠᱟᱱᱟ, ᱡᱟᱦᱟᱸ ᱜᱷᱚᱴᱚᱱ ᱤᱱᱟᱹ ᱦᱤᱞᱳᱜ ᱜᱷᱚᱴᱟᱣ ᱮᱱᱟ, ᱯᱩᱞᱤᱥ ᱜᱮ ᱯᱨᱚᱛᱷᱚᱢ ᱫᱟᱫᱟᱞ ᱠᱚ ᱮᱦᱚᱵ ᱞᱮᱫᱼᱟ, ᱡᱟᱦᱟᱸ ᱪᱤᱛᱟᱹᱨ ᱧᱮᱞᱚᱜ ᱠᱟᱱᱟ᱾ ᱤᱱᱟᱹ ᱛᱟᱭᱚᱢ ᱨᱟᱸᱜᱟᱣ ᱠᱟᱛᱮ ᱠᱩᱲᱤ ᱜᱤᱫᱽᱨᱟᱹ ᱪᱮ ᱚᱱᱟ ᱡᱟᱦᱟᱸ ᱛᱤᱱᱟᱹᱜ ᱚᱸᱰᱮ ᱠᱚ ᱛᱟᱦᱮᱸ ᱠᱟᱱᱟ, ᱩᱱᱠᱩ ᱠᱚ ᱫᱟᱞ ᱨᱩᱣᱟᱹᱲ ᱟᱠᱟᱫ ᱠᱚᱣᱟ᱾ ᱢᱮᱱᱠᱷᱟᱱ ᱡᱟᱦᱟᱸ ᱛᱤᱱᱟᱹᱜ ᱟᱹᱛᱩ ᱦᱚᱲ ᱪᱮ ᱥᱟᱱᱛᱟᱲ ᱴᱷᱮᱱ ᱫᱚ ᱯᱨᱚᱥᱟᱥᱚᱱ ᱮᱴᱮᱢᱯᱴ ᱴᱩ ᱢᱟᱨᱰᱟᱨ ᱮᱠᱴ ᱮ ᱞᱟᱜᱟᱣ ᱠᱮᱜᱼᱟ, ᱠᱤᱱᱛᱩ ᱯᱩᱞᱤᱥ ᱡᱟᱦᱟᱸᱭ ᱯᱨᱚᱛᱷᱚᱢᱮ ᱫᱟᱞ ᱮᱦᱚᱵ ᱞᱮᱜᱼᱟ, ᱩᱱᱠᱩ ᱟᱵᱚᱨᱮᱱ ᱠᱩᱲᱤ ᱜᱤᱫᱽᱨᱟᱹ ᱦᱚᱸ ᱪᱮ ᱟᱵᱚᱨᱮᱱ ᱫᱷᱟᱨᱱᱟ ᱨᱮᱱ ᱦᱚᱲ ᱦᱚᱸᱠᱚ ᱜᱷᱟᱹᱞ ᱟᱠᱟᱱᱟ, ᱢᱮᱱᱠᱷᱟᱱ ᱯᱩᱞᱤᱥ ᱪᱮᱛᱟᱱ ᱨᱮᱫᱚ ᱪᱮᱫ ᱦᱚᱸ ᱠᱮᱥ ᱱᱤᱛ ᱫᱷᱟᱹᱨᱤᱡ ᱛᱮ ᱵᱟᱝ ᱞᱟᱜᱟᱣ ᱟᱠᱟᱱᱟ᱾ ᱚᱱᱟ ᱠᱚ ᱧᱮᱞ ᱠᱟᱛᱮᱫ ᱱᱤᱛᱚᱜ ᱱᱩᱠᱩ ᱡᱟᱦᱟᱸ ᱱᱚᱰᱮ ᱫᱷᱟᱨᱱᱟ ᱨᱮᱠᱚ ᱫᱩᱲᱩᱵ ᱟᱠᱟᱱᱟ ᱪᱮ ᱨᱮᱦᱲᱟ ᱨᱮᱠᱚ ᱫᱩᱲᱩᱵ ᱟᱠᱟᱱᱟ, ᱩᱱᱠᱩ ᱠᱚ ᱢᱮᱱ ᱦᱚᱪᱚᱭᱮᱫᱼᱟ ᱡᱮ ᱟᱯᱮ ᱟᱹᱰᱤ ᱩᱥᱟᱹᱨᱟ ᱱᱩᱠᱩ ᱚᱰᱚᱠ ᱠᱚᱯᱮ, ᱵᱤᱱᱟᱹ ᱥᱚᱨᱛᱚ ᱛᱮ ᱚᱰᱚᱠ ᱠᱚᱯᱮ, ᱵᱟᱝᱠᱷᱟᱱ ᱱᱚᱣᱟ ᱫᱷᱟᱨᱱᱟ ᱱᱚᱝᱠᱟ ᱛᱚᱸᱜᱮ ᱨᱮᱜᱮ ᱛᱟᱦᱮᱱᱟ᱾ ᱪᱚᱞᱚ ᱛᱚᱵᱮ ᱱᱚᱣᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱵᱤᱱ ᱱᱚᱣᱟ ᱢᱤᱫᱴᱟᱝ ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱟᱨ ᱩᱱᱤ ᱱᱮᱭᱟᱭ ᱧᱟᱢ ᱞᱟᱹᱜᱤᱫ ᱟᱨᱦᱚᱸ 27ᱴᱤ ᱛᱤᱨᱞᱟᱹ ᱪᱮᱛᱟᱱ ᱨᱮ ᱱᱟᱦᱟᱪᱟᱨ᱾ ᱯᱩᱨᱟᱹ ᱱᱟᱦᱟᱪᱟᱨ ᱠᱟᱱᱟ ᱱᱚᱣᱟ ᱫᱚ᱾ ᱟᱠᱚ ᱠᱮᱥ ᱞᱟᱜᱟᱣ ᱠᱟᱛᱮ ᱟᱨᱮᱥᱴ ᱠᱮᱫ ᱠᱚᱣᱟ ᱢᱮᱱ ᱫᱚ ᱵᱟᱝᱜᱮ᱾ ᱟᱹᱫᱤᱵᱟᱹᱥᱤ ᱟᱡ ᱱᱚᱣᱟ ᱢᱮᱥᱮᱡᱽ ᱮᱢ ᱥᱟᱱᱟᱭᱮ ᱠᱟᱱᱟ ᱯᱩᱞᱤᱥ ᱯᱨᱚᱥᱟᱥᱚᱱ, ᱟᱯᱮ ᱠᱩᱲᱤ ᱦᱩᱭᱩᱜ ᱠᱚᱲᱟ ᱦᱩᱭᱩᱜ ᱚᱠᱚᱭ ᱦᱚᱸ ᱵᱟᱞᱮ ᱟᱲᱟᱜ ᱯᱮᱭᱟ᱾ ᱟᱯᱮ ᱠᱩᱲᱤ ᱪᱮᱛᱟᱱ ᱨᱮᱞᱮ ᱱᱟᱦᱟᱪᱟᱨ ᱨᱮᱦᱚᱸ ᱦᱟᱹᱯᱤ ᱛᱟᱦᱮᱱ ᱯᱮ, ᱟᱨ ᱚᱛ ᱦᱟᱥᱟ ᱞᱮ ᱨᱮᱡ ᱯᱮ ᱨᱮᱦᱚᱸ ᱦᱟᱹᱯᱤ ᱛᱟᱦᱮᱱ ᱯᱮ᱾ ᱱᱚᱣᱟ ᱢᱮᱥᱮᱡᱽ ᱮᱢ ᱥᱟᱱᱟᱭᱮᱫ ᱠᱚᱣᱟ ᱱᱩᱠᱩ᱾ ᱛᱮᱦᱮᱧ ᱱᱚᱣᱟ ᱨᱟᱭᱨᱚᱝᱯᱩᱨ ᱨᱤᱱᱤᱡ ᱯᱨᱮᱥᱤᱰᱮᱱᱴ ᱢᱮᱱᱟᱜ ᱟᱠᱟᱫᱮᱭᱟ ᱫᱨᱚᱯᱚᱫᱤ ᱢᱩᱨᱢᱩ᱾ ᱵᱮᱝᱜᱚᱞ ᱨᱮ ᱦᱚᱲ ᱵᱟᱠᱚ ᱡᱟᱣᱨᱟ ᱞᱮᱱᱟ ᱢᱮᱱᱛᱮ ᱟᱹᱰᱤ ᱞᱟᱡᱟᱣ ᱵᱩᱡᱷᱟᱹᱣ ᱠᱮᱜᱼᱟ, ᱚᱯᱚᱢᱟᱱ ᱮᱱᱟᱭ᱾ ᱢᱮᱱᱠᱷᱟᱱ ᱛᱮᱦᱮᱧ 27ᱴᱤ ᱟᱡ ᱨᱤᱱ ᱡᱟᱹᱛᱤ ᱦᱚᱲ ᱠᱚ ᱟᱨᱮᱥᱴ ᱟᱠᱟᱱᱟ, ᱛᱤᱨᱞᱟᱹ ᱠᱚ, ᱢᱮᱱᱠᱷᱟᱱ ᱢᱚᱪᱟ ᱵᱟᱭ ᱠᱷᱩᱞᱟᱹᱭᱟ ᱱᱩᱭ, ᱢᱟᱱᱮ ᱵᱟᱭ ᱠᱷᱩᱞᱟᱹᱭᱟ᱾ ᱟᱹᱰᱤ ᱥᱟᱦᱟᱥ ᱮ ᱞᱟᱹᱭᱚᱜ ᱠᱟᱱ ᱛᱟᱦᱮᱸ ᱫᱚ, ᱩᱱᱟᱹᱜ ᱛᱟᱭ ᱥᱟᱦᱟᱥ᱾ ᱟᱨ ᱢᱮᱱᱮᱫ ᱛᱟᱦᱮᱱᱟ ᱟᱯᱮᱭᱟᱜ ᱦᱚᱲᱢᱚ ᱨᱮ ᱥᱤᱫᱩ ᱠᱟᱹᱱᱩᱣᱟᱜ ᱢᱟᱭᱟᱢ ᱵᱟᱭ ᱞᱤᱸᱜᱤᱱ ᱠᱟᱱᱟ, ᱱᱤᱛᱚᱝ ᱟᱡᱟᱜ ᱦᱚᱲᱢᱚ ᱨᱮ ᱵᱟᱭ ᱞᱤᱸᱜᱤᱱ ᱠᱟᱱᱟ ᱥᱤᱫᱩ ᱠᱟᱹᱱᱩᱣᱟᱜ ᱢᱟᱭᱟᱢ᱾ ᱟᱹᱰᱤ ᱥᱟᱦᱟᱥ ᱦᱚᱲᱮ ᱞᱟᱹᱭᱚᱜ ᱠᱟᱱ ᱛᱟᱦᱮᱸ ᱫᱚ᱾ ᱱᱤᱛᱚᱜ ᱢᱚᱪᱟᱭ ᱠᱷᱩᱞᱟᱹᱭ ᱢᱟᱥᱮ ᱧᱮᱞᱮᱭᱟ ᱵᱚ᱾ ᱵᱤᱱᱟᱹ ᱢᱚᱛᱞᱚᱵ ᱨᱮ 34 ᱡᱚᱱᱮ ᱟᱨᱮᱥᱴ ᱟᱠᱟᱫ ᱠᱚᱣᱟ᱾ ᱵᱷᱟᱨᱚᱛ ᱫᱤᱥᱚᱢ ᱨᱮᱭᱟᱜ ᱱᱟᱜᱟᱢᱮ ᱞᱟᱹᱭᱮᱜᱼᱟ, ᱡᱟᱦᱟᱸ ᱡᱟᱹᱛ ᱨᱤᱱ ᱨᱟᱥᱴᱨᱚᱯᱚᱛᱤ ᱠᱚ ᱛᱟᱦᱮᱱᱟ, ᱚᱱᱟ ᱡᱟᱹᱛ ᱨᱮᱱᱟᱜ ᱵᱤᱱᱟᱥ ᱫᱚ ᱧᱮᱞ ᱟᱠᱟᱱ ᱜᱮᱭᱟ᱾ ᱚᱱᱠᱟᱜᱮ ᱱᱤᱛᱚᱜ ᱟᱵᱚᱭᱤᱡ ᱨᱟᱥᱴᱨᱚᱯᱚᱛᱤ ᱢᱮᱱᱟᱭᱟ, ᱟᱵᱚ ᱟᱹᱫᱤᱵᱟᱹᱥᱤ ᱪᱚᱴ ᱨᱮᱜᱮ ᱱᱤᱛᱚᱜ ᱦᱚᱸ ᱡᱟᱹᱥᱛᱤ ᱠᱚ ᱫᱚᱢᱚᱱ ᱠᱚ ᱤᱫᱤᱭᱮᱫᱼᱟ᱾ ᱪᱮᱫ ᱵᱤᱱ ᱢᱮᱱᱟ ᱱᱚᱣᱟ ᱤᱫᱤ ᱠᱟᱛᱮ? ᱦᱚᱸ, ᱱᱚᱣᱟ ᱫᱚᱢᱚᱱᱮᱫ ᱵᱚᱱᱟ ᱠᱚ᱾ ᱢᱤᱫᱴᱟᱝ ᱦᱚᱲ ᱵᱷᱤᱛᱤᱨ ᱨᱮ ᱵᱚᱛᱚᱨ, ᱟᱯᱮ ᱢᱚᱪᱟ ᱟᱞᱚᱯᱮ ᱠᱷᱩᱞᱟᱹᱭᱟ, ᱨᱚᱲ ᱟᱞᱚᱯᱮ ᱨᱚᱲᱟ᱾ ᱡᱟᱦᱟᱸ ᱜᱮ ᱟᱯᱮ ᱪᱮᱛᱟᱱ ᱨᱮ ᱱᱟᱦᱟᱪᱟᱨ ᱦᱩᱭᱮᱱ, ᱪᱟᱦᱮ ᱠᱩᱲᱤ ᱥᱟᱞᱟᱜ ᱱᱟᱦᱟᱪᱟᱨ ᱦᱩᱭᱮᱱ, ᱪᱟᱦᱮ ᱠᱚᱲᱟ ᱥᱟᱞᱟᱜ ᱱᱟᱦᱟᱪᱟᱨ ᱦᱩᱭᱮᱱ, ᱡᱩᱫᱤ ᱢᱚᱪᱟ ᱯᱮ ᱠᱷᱩᱞᱟᱹᱭᱟ, ᱫᱟᱞ ᱯᱮᱭᱟᱞᱮ, ᱠᱩᱲᱤ ᱦᱚᱸ ᱵᱟᱞᱮ ᱟᱲᱟᱜ ᱯᱮᱭᱟ, ᱠᱚᱲᱟ ᱦᱚᱸ ᱵᱟᱞᱮ ᱟᱲᱟᱜ ᱯᱮᱭᱟ᱾ ᱱᱚᱣᱟ ᱢᱤᱫᱴᱟᱝ ᱨᱟᱥᱴᱨᱚᱯᱚᱛᱤ ᱵᱮᱱᱟᱣ ᱟᱠᱟᱱᱟᱭ, ᱟᱨ ᱚᱱᱟ ᱯᱚᱨᱮ ᱯᱚᱨᱮ ᱧᱮᱞ ᱵᱤᱱ, ᱱᱟᱦᱟᱪᱟᱨ ᱦᱚᱸ ᱰᱷᱮᱨ ᱟᱠᱟᱱᱟ᱾ ᱳᱰᱤᱥᱟ ᱨᱮ ᱢᱩᱠᱷᱭᱚᱢᱚᱱᱛᱨᱤ ᱢᱤᱫᱴᱟᱝ ᱥᱟᱱᱛᱟᱲ ᱮᱱᱟᱭ, ᱵᱤᱡᱮᱯᱤ ᱡᱟᱦᱟᱸ ᱞᱮᱠᱟ ᱥᱟᱥᱚᱱ ᱛᱮ ᱦᱮᱡ ᱮᱱᱟᱭ, ᱚᱱᱠᱟ ᱜᱮ ᱢᱤᱫᱴᱟᱝ ᱱᱟᱦᱟᱪᱟᱨ ᱦᱚᱸ ᱱᱚᱰᱮ ᱰᱷᱮᱨ ᱟᱠᱟᱱᱟ᱾ ᱱᱚᱣᱟ ᱫᱚ ᱵᱟᱲᱟᱭ ᱠᱟᱛᱮᱫ ᱜᱮ ᱢᱤᱫᱴᱟᱝ ᱫᱟᱵᱟᱣ ᱞᱟᱹᱜᱤᱫ, ᱦᱚᱲ ᱵᱚᱨᱚ ᱦᱚᱪᱚ ᱞᱟᱹᱜᱤᱫ, ᱦᱚᱲ ᱱᱚᱝᱠᱟ ᱜᱮ ᱵᱚᱨᱚ ᱦᱚᱪᱚ ᱠᱟᱛᱮᱫ ᱟᱠᱚᱣᱟᱜ ᱵᱩᱨᱩ, ᱚᱛ ᱦᱟᱥᱟ ᱮᱢᱟᱱ ᱛᱮᱢᱟᱱ ᱡᱮᱛᱮ ᱨᱮᱡ ᱞᱟᱹᱜᱤᱫ ᱢᱤᱫᱴᱟᱝ ᱯᱨᱚᱭᱟᱥ ᱪᱟᱹᱞᱩ ᱟᱠᱟᱱ ᱜᱮᱭᱟ᱾ ᱟᱨ ᱱᱚᱣᱟ ᱛᱮᱦᱮᱧ ᱡᱟᱦᱟᱸ ᱫᱷᱟᱨᱱᱟ ᱯᱨᱚᱫᱚᱨᱥᱚᱱ ᱦᱩᱭᱩᱜ ᱠᱟᱱᱟ, ᱩᱱᱠᱩ 34 ᱡᱚᱱ ᱟᱲᱟᱜ, ᱡᱩᱫᱤ ᱩᱱᱠᱩ ᱵᱟᱝ ᱠᱚ ᱟᱲᱟᱜᱮᱫ ᱠᱚᱣᱟ, ᱢᱮᱱᱠᱷᱟᱱ ᱤᱧ ᱢᱟᱧ ᱢᱮᱱᱟ, ᱱᱚᱣᱟ ᱫᱷᱟᱨᱱᱟ ᱨᱮ ᱦᱮᱡ ᱟᱠᱟᱱ ᱦᱚᱲ ᱠᱚᱜᱮ ᱥᱮᱱ ᱠᱟᱛᱮᱫ ᱚᱱᱟ ᱡᱮᱞ ᱜᱮᱴ ᱨᱟᱹᱯᱩᱫ ᱠᱟᱛᱮᱫ ᱩᱱᱠᱩ ᱡᱟᱦᱟᱸᱭ ᱠᱚ ᱟᱨᱮᱥᱴ ᱟᱠᱟᱱᱟ ᱩᱱᱠᱩ ᱠᱚ ᱚᱰᱚᱠ ᱫᱚᱨᱠᱟᱨ ᱠᱟᱱᱟ᱾ ᱱᱚᱣᱟ ᱴᱚᱴᱷᱟ ᱨᱤᱱᱤᱡ ᱜᱮ ᱨᱟᱥᱴᱨᱚᱯᱚᱛᱤ ᱟᱨ ᱱᱚᱣᱟ ᱴᱚᱴᱷᱟ ᱨᱤᱱᱤᱡ ᱡᱟᱦᱟᱸᱭ ᱜᱚᱢᱠᱮ ᱜᱮ ᱱᱤᱛᱚᱜ ᱳᱰᱤᱥᱟ ᱨᱤᱱᱤᱡ ᱢᱩᱠᱷᱭᱚᱢᱚᱱᱛᱨᱤ᱾ ᱢᱩᱠᱷᱭᱚᱢᱚᱱᱛᱨᱤ ᱠᱮᱣᱡᱷᱚᱨ ᱨᱮᱭᱟᱜ ᱦᱩᱰᱤᱧ ᱦᱩᱰᱤᱧ ᱜᱷᱚᱴᱚᱱᱟ ᱠᱷᱟᱹᱛᱤᱨ ᱛᱮ ᱢᱤᱫᱴᱟᱝ ᱯᱷᱟᱭᱟᱨᱢᱮᱱ ᱮ ᱥᱟᱥᱯᱮᱱᱰ ᱠᱮᱫᱮᱭᱟ᱾ ᱱᱚᱰᱮ ᱵᱟᱵᱟᱨ ᱫᱷᱟᱣ ᱟᱹᱫᱤᱵᱟᱹᱥᱤ ᱠᱚ ᱯᱩᱞᱤᱥ ᱴᱷᱮᱱ ᱠᱚ ᱫᱟᱞ ᱦᱚᱪᱚᱭᱮᱱᱟ, ᱮᱱᱛᱮ ᱨᱮᱦᱚᱸ ᱪᱮ ᱨᱟᱥᱴᱨᱚᱯᱚᱛᱤᱭᱟᱜ ᱮᱠᱥᱚᱱ ᱧᱮᱞᱚᱜ ᱠᱟᱱᱟ ᱪᱮ ᱢᱩᱠᱷᱭᱚᱢᱚᱱᱛᱨᱤᱭᱟᱜ ᱧᱮᱞ ᱧᱟᱢᱚᱜ ᱠᱟᱱᱟ? ᱪᱮᱫ ᱵᱤᱱ ᱢᱮᱱᱟ ᱱᱚᱣᱟ ᱤᱫᱤ ᱠᱟᱛᱮ? ᱧᱮᱞ ᱵᱤᱱ, ᱟᱵᱚ ᱡᱟᱦᱟᱸᱭ ᱵᱚ ᱢᱮᱱᱮᱜᱼᱟ ᱱᱩᱠᱩ ᱥᱟᱱᱛᱟᱲ ᱦᱚᱲ ᱠᱟᱱᱟ ᱵᱚ, ᱱᱚᱣᱟ ᱵᱷᱩᱞ ᱫᱷᱟᱨᱚᱱᱟ ᱠᱟᱱᱟ ᱟᱵᱚᱣᱟᱜ᱾ ᱥᱟᱱᱛᱟᱲ ᱦᱚᱲ ᱫᱚᱠᱚ ᱵᱟᱝ ᱠᱟᱱᱟ, ᱠᱷᱟᱹᱞᱤ ᱞᱟᱹᱭᱩᱜ ᱠᱟᱱᱟ ᱠᱚ᱾ ᱱᱩᱠᱩ ᱫᱚ ᱢᱤᱫᱴᱟᱝ ᱰᱩᱯᱞᱤᱠᱮᱴ ᱥᱟᱱᱛᱟᱲ, ᱢᱤᱫᱴᱟᱝ ᱞᱟᱹᱭ ᱞᱟᱵᱟᱲ ᱥᱟᱱᱛᱟᱲ ᱠᱟᱱᱟ ᱠᱚ, ᱱᱚᱣᱟ ᱵᱟᱲᱟᱭ ᱠᱟᱜ ᱫᱚᱨᱠᱟᱨ ᱠᱟᱱᱟ᱾ ᱛᱤᱥ ᱨᱮ ᱥᱟᱱᱛᱟᱲ ᱦᱚᱲ ᱞᱮᱠᱟ ᱯᱮ ᱧᱮᱞᱮᱫ ᱠᱚᱣᱟ ᱱᱩᱠᱩ? ᱟᱵᱚ ᱵᱚ ᱢᱮᱱᱮᱜᱼᱟ ᱥᱟᱨᱟ ᱜᱷᱟᱹᱲᱤᱡ ᱫᱚ ᱟᱵᱚᱨᱤᱱ ᱦᱚᱲ ᱠᱟᱱᱟ ᱠᱚ, ᱟᱵᱚᱨᱤᱱ ᱦᱚᱲ ᱠᱟᱱᱟ ᱠᱚ, ᱱᱚᱣᱟ ᱵᱷᱩᱞ ᱫᱷᱟᱨᱚᱱᱟ ᱠᱟᱱᱟ ᱛᱟᱵᱚ᱾ ᱟᱵᱚᱨᱤᱱ ᱦᱚᱲ ᱠᱟᱱ ᱠᱷᱟᱱ ᱠᱚ ᱱᱚᱝᱠᱟ ᱟᱵᱚ ᱪᱮᱛᱟᱱ ᱨᱮ ᱵᱟᱭ ᱦᱩᱭᱩᱜᱼᱟ᱾ ᱪᱟᱦᱮ ᱱᱚᱰᱮ ᱨᱤᱱ ᱮᱢᱮᱞ ᱡᱚᱞᱮᱱ ᱦᱩᱭᱩᱜ, ᱪᱮ ᱢᱩᱠᱷᱭᱚᱢᱚᱱᱛᱨᱤ ᱦᱩᱭᱩᱜ, ᱪᱮ ᱫᱨᱚᱯᱚᱫᱤ ᱢᱩᱨᱢᱩ ᱦᱩᱭᱩᱜ, ᱟᱵᱚᱣᱟᱜ ᱵᱷᱩᱞ ᱫᱷᱟᱨᱚᱱᱟ᱾ ᱢᱩᱠᱷᱭᱚᱢᱚᱱᱛᱨᱤ ᱢᱤᱫᱴᱟᱝ ᱥᱟᱫᱷᱟᱨᱚᱱ ᱯᱷᱟᱭᱟᱨᱢᱮᱱ, ᱢᱤᱫᱴᱟᱝ ᱥᱮᱸᱜᱮᱞ ᱤᱬᱤᱡ ᱠᱚᱨᱢᱚᱪᱟᱨᱤ, ᱟᱡ ᱥᱟᱞᱟᱜ ᱵᱟᱭ ᱨᱚᱯᱚᱲ ᱞᱮᱱᱟ ᱯᱷᱳᱱ ᱛᱮ ᱢᱮᱱᱛᱮ ᱩᱱᱤ ᱥᱟᱥᱯᱮᱱᱰ ᱠᱟᱫᱮᱭᱟᱭ᱾ ᱢᱮᱱᱠᱷᱟᱱ ᱱᱚᱰᱮ ᱡᱟᱦᱟᱸᱭ ᱥᱟᱱᱛᱟᱲ ᱠᱚᱠᱚ ᱫᱟᱞᱮᱫ ᱠᱚᱣᱟ, ᱟᱰᱤᱥᱚᱱᱟᱞ ᱮᱥᱯᱤ ᱡᱚᱫᱩᱱᱟᱛᱷ ᱡᱮᱱᱟ ᱞᱮᱠᱟᱱ ᱚᱯᱷᱤᱥᱚᱨ ᱠᱚ, ᱩᱱᱠᱩ ᱵᱟᱭ ᱥᱟᱥᱯᱮᱱᱰ ᱮᱫ ᱠᱚᱣᱟ᱾ ᱩᱱᱠᱩ ᱟᱨᱦᱚᱸ ᱧᱮᱞ ᱵᱤᱱ ᱯᱨᱚᱢᱳᱥᱚᱱ ᱮᱢ ᱠᱟᱛᱮ ᱢᱟᱲᱟᱝ ᱥᱮᱫ ᱮ ᱞᱟᱦᱟ ᱠᱚᱣᱟ᱾ ᱱᱚᱣᱟ ᱢᱩᱠᱷᱭᱚᱢᱚᱱᱛᱨᱤ ᱦᱚᱸ ᱵᱟᱲᱟᱭ ᱫᱚᱨᱠᱟᱨ, ᱪᱮᱛᱟᱣ ᱫᱚᱨᱠᱟᱨ ᱫᱚ ᱟᱡ ᱡᱩᱫᱤ ᱱᱩᱠᱩ ᱱᱤᱨᱫᱳᱥ ᱨᱮ ᱵᱟᱠᱚ ᱠᱷᱚᱞᱟᱥᱮᱫ ᱠᱚᱣᱟ, ᱢᱮᱱᱠᱷᱟᱱ ᱢᱩᱠᱷᱭᱚᱢᱚᱱᱛᱨᱤ ᱦᱚᱸ ᱦᱤᱡᱩᱜ ᱠᱟᱱ ᱫᱤᱱ ᱨᱮ ᱟᱹᱛᱩ ᱟᱹᱛᱩ ᱨᱮᱠᱚ ᱵᱚᱭᱠᱚᱴᱮᱭᱟ ᱦᱚᱲ᱾ ᱧᱮᱞ ᱵᱤᱱ, ᱛᱮᱦᱮᱧ ᱟᱵᱚ ᱵᱤᱸᱡᱷᱩᱣᱟᱹ ᱟᱹᱛᱩ ᱨᱤᱱᱤᱡ ᱠᱩᱲᱤ ᱜᱤᱫᱽᱨᱟᱹ ᱪᱮᱛᱟᱱ ᱨᱮ ᱡᱟᱦᱟᱸ ᱢᱩᱥᱞᱟᱹ ᱠᱚᱲᱟ ᱦᱚᱛᱮᱛᱮ ᱱᱟᱦᱟᱪᱟᱨ ᱦᱩᱭ ᱠᱟᱱᱟ, ᱚᱱᱟ ᱯᱨᱚᱛᱤᱵᱟᱫ ᱨᱮ ᱟᱵᱚᱨᱤᱱ ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ ᱟᱱᱫᱳᱞᱚᱱ ᱠᱚ ᱠᱚᱨᱟᱣ ᱞᱮᱫᱼᱟ ᱡᱮ ᱟᱵᱚᱭᱤᱡ ᱠᱩᱲᱤ ᱜᱤᱫᱽᱨᱟᱹ ᱱᱮᱭᱟᱭ ᱮ ᱧᱟᱢ ᱢᱟ, ᱡᱟᱥᱴᱤᱥ ᱮ ᱧᱟᱢ ᱢᱟ᱾ ᱠᱤᱱᱛᱩ ᱱᱩᱠᱩ ᱯᱩᱞᱤᱥ ᱯᱨᱚᱥᱟᱥᱚᱱ ᱡᱟᱥᱴᱤᱥ ᱵᱟᱝ ᱮᱢ ᱠᱟᱛᱮ ᱡᱟᱦᱟᱸᱭ ᱡᱟᱥᱴᱤᱥ ᱵᱟᱠᱷᱨᱟ ᱠᱚ ᱟᱱᱫᱳᱞᱚᱱ ᱛᱟᱦᱮᱸᱫ, ᱩᱱᱠᱩ ᱜᱮ ᱟᱵᱚᱨᱮᱱ ᱦᱚᱲ ᱜᱮᱠᱚ ᱫᱟᱞ ᱠᱮᱫ ᱠᱚᱣᱟ᱾ ᱟᱨᱦᱚᱸ ᱩᱞᱴᱟ ᱟᱵᱚᱨᱮᱱ ᱦᱚᱲ ᱜᱮᱠᱚ ᱩᱱᱠᱩᱣᱟᱜ ᱧᱩᱛᱩᱢ ᱨᱮ ᱮᱯᱷᱟᱭᱟᱨ ᱮᱢ ᱠᱟᱛᱮ ᱟᱵᱚᱨᱮᱱ ᱦᱚᱲ ᱜᱮ ᱡᱮᱞ ᱠᱚ ᱥᱟᱢᱵᱟᱣ ᱟᱠᱟᱫ ᱠᱚᱣᱟ᱾ ᱛᱚ ᱛᱮᱦᱮᱧ ᱩᱱᱠᱩ ᱚᱰᱚᱠ ᱞᱟᱹᱜᱤᱫ ᱛᱮᱦᱮᱧ ᱯᱨᱚᱥᱟᱥᱚᱱ ᱴᱷᱮᱱ ᱟᱨ ᱥᱚᱨᱠᱟᱨ ᱴᱷᱮᱱ ᱱᱮᱦᱚᱨ ᱦᱩᱭ ᱠᱟᱛᱮ ᱱᱚᱰᱮ ᱫᱩᱲᱩᱵ ᱫᱩᱯᱲᱩᱵ ᱫᱚᱦᱚ ᱦᱩᱭ ᱠᱟᱱᱟ᱾ ᱥᱟᱱᱟᱢ ᱢᱚᱭᱩᱨᱵᱷᱚᱸᱡᱽ ᱨᱮᱱ ᱟᱹᱫᱤᱵᱟᱹᱥᱤ ᱛᱮᱦᱮᱧ ᱱᱚᱰᱮ ᱡᱟᱣᱨᱟ ᱠᱟᱛᱮ ᱢᱮᱱᱟᱜ ᱠᱚᱣᱟ ᱡᱮ 24 ᱜᱷᱚᱱᱴᱟ ᱵᱷᱤᱛᱤᱨ ᱨᱮ, 24 ᱜᱷᱚᱱᱴᱟ ᱵᱷᱤᱛᱤᱨ ᱨᱮ ᱡᱩᱫᱤ ᱯᱨᱚᱥᱟᱥᱚᱱ ᱥᱚᱨᱠᱟᱨ ᱟᱵᱚᱨᱤᱱ ᱟᱹᱫᱤᱵᱟᱹᱥᱤ ᱠᱩᱲᱤ ᱪᱮ ᱟᱭᱳ ᱛᱟᱠᱚ ᱡᱟᱦᱟᱸᱭ ᱡᱮᱞ ᱟᱠᱟᱫ ᱠᱚᱣᱟ, ᱡᱟᱥᱴᱤᱥ ᱫᱟᱹᱵᱤ ᱠᱟᱛᱮ ᱡᱟᱦᱟᱸᱭ ᱠᱚ ᱟᱱᱫᱳᱞᱚᱱ ᱞᱮᱫᱼᱟ, ᱩᱱᱠᱩ ᱡᱟᱦᱟᱸᱭ ᱡᱮᱞ ᱟᱠᱟᱫ ᱠᱚᱣᱟ, 24 ᱜᱷᱚᱱᱴᱟ ᱵᱷᱤᱛᱤᱨ ᱡᱩᱫᱤ ᱵᱟᱭ ᱟᱲᱟᱜ ᱠᱚᱣᱟ, ᱛᱟᱦᱚᱞᱮ ᱥᱟᱱᱟᱢ ᱢᱚᱭᱩᱨᱵᱷᱚᱸᱡᱽ ᱨᱮ ᱥᱮᱸᱜᱮᱞ ᱡᱩᱞᱩᱜᱼᱟ, ᱢᱚᱭᱩᱨᱵᱷᱚᱸᱡᱽ ᱵᱚᱱᱫ ᱰᱟᱠᱨᱟ ᱦᱩᱭᱩᱜᱼᱟ, ᱡᱳᱨᱫᱟᱨ ᱟᱱᱫᱳᱞᱚᱱ ᱦᱩᱭᱩᱜᱼᱟ᱾ ᱛᱮᱦᱮᱧ ᱥᱚᱨᱠᱟᱨ ᱵᱟᱰᱟᱭ ᱞᱟᱹᱠᱛᱤ ᱠᱟᱱᱟ, ᱢᱚᱭᱩᱨᱵᱷᱚᱸᱡᱽ ᱫᱚ ᱢᱤᱫᱴᱟᱝ ᱨᱟᱡᱽᱡᱚ ᱠᱟᱱ ᱛᱟᱦᱮᱸᱫ ᱟᱨ ᱚᱱᱟ ᱨᱟᱡᱽᱡᱚ ᱫᱚ ᱟᱯᱮ ᱵᱷᱟᱜᱽ ᱪᱟᱥ ᱞᱮᱠᱟ ᱯᱮ ᱪᱟᱥᱮᱜᱼᱟ᱾ ᱱᱚᱰᱮ ᱫᱚ ᱟᱯᱮ ᱫᱚᱯᱮ ᱥᱟᱥᱚᱱ ᱞᱮᱠᱟ, ᱵᱷᱟᱜᱽ ᱪᱟᱥ ᱞᱮᱠᱟ ᱯᱮ ᱪᱟᱥᱮᱜᱼᱟ᱾ ᱢᱚᱱᱮ ᱦᱩᱭᱩᱜ ᱫᱚᱨᱠᱟᱨ ᱛᱟᱯᱮ, ᱫᱚᱨᱠᱟᱨ ᱯᱟᱲᱟᱜᱼᱟ ᱱᱚᱣᱟ ᱵᱷᱟᱜᱽ ᱪᱟᱥ ᱦᱚᱸᱞᱮ ᱨᱮᱡ ᱯᱮᱭᱟ, ᱪᱟᱦᱮ ᱟᱞᱮ ᱥᱩᱯᱨᱤᱢ ᱠᱳᱨᱴ ᱪᱟᱞᱟᱣ ᱠᱟᱛᱮ ᱱᱚᱣᱟ ᱠᱮᱥ ᱞᱮ ᱞᱟᱹᱲᱦᱟᱹᱭᱟ ᱟᱨ ᱟᱞᱮᱭᱟᱜ ᱦᱟᱥᱟ, ᱟᱞᱮᱭᱟᱜ ᱢᱚᱭᱩᱨᱵᱷᱚᱸᱡᱽ ᱨᱟᱡᱽᱡᱚ ᱞᱮ ᱠᱚᱭ ᱟᱹᱜᱩᱭᱟ, ᱟᱞᱮᱭᱟᱜ ᱫᱤᱥᱚᱢ ᱨᱮ ᱟᱞᱮ ᱜᱮᱞᱮ ᱥᱟᱥᱚᱱᱚᱜᱼᱟ ᱟᱨ ᱟᱞᱮᱭᱟᱜ ᱨᱟᱡᱽ ᱜᱮ ᱦᱩᱭᱩᱜᱼᱟ᱾ ᱟᱹᱰᱤ ᱟᱹᱰᱤ ᱱᱟᱯᱟᱭ ᱱᱟᱯᱟᱭ ᱠᱟᱛᱷᱟ ᱵᱤᱱ ᱢᱮᱱ ᱟᱠᱟᱫᱼᱟ᱾ ᱱᱚᱰᱮ ᱯᱩᱞᱤᱥ ᱡᱤᱞᱟ ᱜᱚᱴᱷᱚᱱ ᱠᱟᱛᱮ ᱟᱵᱚᱨᱤᱱ ᱦᱚᱲ ᱠᱚ ᱫᱚᱢᱚᱱ ᱞᱟᱹᱜᱤᱫ, ᱟᱵᱚᱣᱟᱜ ᱦᱚᱠ ᱚᱫᱷᱤᱠᱟᱨ ᱨᱮᱡ ᱞᱟᱹᱜᱤᱫ, ᱟᱵᱚ ᱪᱮᱛᱟᱱ ᱨᱮ ᱱᱟᱦᱟᱪᱟᱨ ᱞᱟᱹᱜᱤᱫ ᱜᱮ ᱱᱚᱣᱟ ᱯᱩᱞᱤᱥ ᱡᱤᱞᱟ ᱫᱚᱠᱚ ᱜᱚᱴᱷᱚᱱ ᱟᱠᱟᱫᱼᱟ᱾ ᱯᱩᱞᱤᱥ ᱫᱚ ᱥᱩᱨᱚᱠᱠᱷᱟ ᱵᱟᱠᱷᱨᱟ ᱛᱟᱦᱮᱱ ᱞᱟᱹᱠᱛᱤ ᱠᱟᱱᱟ᱾ ᱱᱩᱠᱩ ᱫᱚ ᱟᱵᱚᱨᱤᱱ ᱫᱚᱢᱚᱱ ᱵᱟᱠᱷᱨᱟ ᱢᱮᱱᱟᱜ ᱠᱚᱣᱟ᱾ ᱛᱮᱦᱮᱧ ᱵᱟᱰᱟᱭᱮᱱᱟ ᱡᱮ ᱵᱟᱝᱟ ᱟᱵᱚᱣᱟᱜ ᱦᱚᱠ ᱚᱫᱷᱤᱠᱟᱨ ᱦᱟᱥᱟ ᱨᱮᱡ ᱞᱟᱹᱜᱤᱫ ᱱᱩᱠᱩ ᱯᱩᱞᱤᱥ ᱡᱤᱞᱟ ᱠᱚ ᱜᱚᱴᱷᱚᱱ ᱟᱠᱟᱫᱼᱟ ᱟᱨ ᱯᱩᱞᱤᱥ ᱱᱚᱰᱮ ᱠᱚ ᱵᱷᱮᱡᱟ ᱟᱠᱟᱫ ᱵᱚᱱᱟ ᱟᱵᱚᱣᱟᱜ ᱟᱵᱟᱡᱽ ᱫᱟᱵᱟᱣ ᱞᱟᱹᱜᱤᱫ᱾ ᱛᱚ ᱚᱱᱟᱛᱤᱧ ᱢᱮᱱᱟ, ᱱᱚᱰᱮ ᱠᱷᱚᱱᱟᱜ ᱯᱩᱞᱤᱥ ᱡᱤᱞᱟ ᱦᱚᱴᱟᱣ ᱠᱟᱛᱮ ᱟᱵᱚᱣᱟᱜ ᱡᱟᱦᱟᱸ ᱢᱚᱭᱩᱨᱵᱷᱚᱸᱡᱽ ᱨᱟᱡᱽ ᱠᱟᱱ ᱛᱟᱦᱮᱸᱫ, ᱟᱵᱚ ᱱᱚᱰᱮ ᱦᱚᱠ ᱚᱫᱷᱤᱠᱟᱨ ᱞᱟᱹᱜᱤᱫ ᱛᱮᱦᱮᱧ ᱵᱚᱱ ᱫᱩᱲᱩᱵ ᱟᱠᱟᱱᱟ, ᱟᱱᱫᱳᱞᱚᱱᱮᱜᱼᱟ ᱵᱚᱱ, ᱟᱵᱚᱨᱮᱱ ᱟᱭᱳ ᱛᱟᱠᱚ ᱠᱚ ᱟᱲᱟᱜ ᱠᱚᱢᱟ, ᱟᱨ ᱵᱟᱠᱷᱟᱱ 24 ᱜᱷᱚᱱᱴᱟ ᱵᱷᱤᱛᱤᱨ ᱨᱮ ᱢᱚᱭᱩᱨᱵᱷᱚᱸᱡᱽ ᱥᱟᱨᱟ ᱵᱚᱱᱫᱚᱜᱼᱟ᱾ ᱚᱱᱟ ᱥᱟᱶᱛᱮ ᱢᱚᱭᱩᱨᱵᱷᱚᱸᱡᱽ ᱡᱟᱦᱟᱸ ᱵᱷᱟᱜᱽ ᱪᱟᱥ ᱞᱮᱠᱟᱞᱮ ᱮᱢ ᱟᱠᱟᱫ ᱯᱮᱭᱟ, ᱢᱚᱭᱩᱨᱵᱷᱚᱸᱡᱽ ᱫᱚ ᱟᱞᱮᱭᱟᱜ ᱥᱴᱮᱴ ᱠᱟᱱᱟ, ᱮᱢ ᱨᱩᱣᱟᱹᱲ ᱠᱟᱜ ᱯᱮ, ᱵᱟᱝᱠᱷᱟᱱ ᱟᱞᱮ ᱥᱩᱯᱨᱤᱢ ᱠᱳᱨᱴ ᱫᱷᱟᱹᱵᱤᱡ ᱞᱮ ᱪᱟᱞᱟᱜᱼᱟ, ᱟᱞᱮᱭᱟᱜ ᱢᱚᱭᱩᱨᱵᱷᱚᱸᱡᱽ ᱞᱮ ᱟᱞᱟᱜᱽ ᱨᱩᱣᱟᱹᱲᱟ ᱳᱰᱤᱥᱟ ᱠᱷᱚᱱᱟᱜ᱾ ᱱᱚᱰᱮ ᱟᱯᱮ ᱵᱟᱯᱮ ᱥᱟᱥᱚᱱ ᱫᱟᱲᱮᱭᱟᱜᱼᱟ, ᱯᱩᱞᱤᱥ ᱨᱟᱡᱽ ᱵᱟᱭ ᱪᱟᱹᱞᱩ ᱦᱩᱭᱩᱜᱼᱟ, ᱱᱚᱰᱮ ᱯᱩᱞᱤᱥ ᱨᱟᱡᱽ ᱜᱮ ᱵᱟᱞᱮ ᱪᱟᱹᱞᱩ ᱦᱚᱪᱚᱣᱟᱜᱼᱟ᱾ ᱱᱚᱰᱮ ᱟᱯᱮ ᱠᱷᱚᱱᱟᱜ ᱞᱮ ᱨᱮᱡ ᱯᱮᱭᱟ, ᱟᱨ ᱟᱞᱮᱭᱟᱜ ᱨᱟᱡᱽ ᱨᱮ ᱟᱞᱮ ᱞᱮ ᱥᱟᱥᱚᱱᱚᱜᱼᱟ᱾ ᱟᱞᱮ ᱨᱮᱱ ᱟᱭᱳ ᱠᱚ, ᱟᱞᱮ ᱨᱮᱱ ᱜᱤᱫᱽᱨᱟᱹ ᱠᱚ, ᱟᱞᱮ ᱨᱮᱱ ᱫᱟᱹᱭ ᱠᱚ, ᱢᱟᱹᱭ ᱠᱚ, ᱟᱞᱮ ᱱᱚᱰᱮ ᱦᱚᱠ ᱚᱫᱷᱤᱠᱟᱨ ᱟᱨ ᱱᱮᱭᱟᱭ ᱞᱮ ᱮᱢᱟ ᱠᱚᱣᱟ᱾ ᱟᱵᱚ ᱵᱚᱱ ᱫᱟᱹᱵᱤ ᱠᱟᱜᱼᱟ ᱡᱮ ᱟᱲᱟᱜ ᱠᱚᱢᱟ ᱠᱚ ᱵᱤᱱᱟ ᱥᱚᱨᱛᱚ ᱛᱮ᱾ 4ᱴᱟ ᱨᱮ ᱱᱟᱦᱟᱜ ᱴᱟᱭᱤᱢ ᱠᱚ ᱮᱢ ᱟᱠᱟᱫ ᱵᱚᱱᱟ ᱜᱟᱯᱟᱞᱢᱟᱨᱟᱣ, ᱪᱮᱫ ᱠᱚ ᱢᱮᱱᱮᱜᱼᱟ, ᱟᱨ ᱵᱟᱠᱷᱟᱱ ᱵᱟᱫᱽᱫᱷᱚ ᱵᱚᱱ ᱟᱲᱟᱜ ᱦᱚᱪᱚ ᱠᱚᱣᱟ᱾ ᱟᱵᱚ ᱫᱚ ᱵᱷᱟᱨᱚᱛ ᱫᱤᱥᱚᱢ ᱯᱷᱩᱨᱜᱟᱹᱞ ᱡᱚᱦᱚᱜ ᱢᱚᱦᱟᱛᱢᱟ ᱜᱟᱱᱫᱷᱤ ᱪᱮᱫ ᱟᱠᱟᱫ ᱵᱚᱱᱟᱭ ᱚᱥᱚᱦᱚᱡᱳᱜᱽ ᱟᱱᱫᱳᱞᱚᱱ᱾ ᱮᱱᱠᱷᱟᱱ ᱯᱩᱞᱤᱥ ᱥᱟᱞᱟᱜ ᱚᱥᱚᱦᱚᱡᱳᱜᱽ ᱟᱱᱫᱳᱞᱚᱱ ᱦᱩᱭᱩᱜᱼᱟ᱾ ᱯᱩᱞᱤᱥ ᱡᱮᱛᱮ ᱵᱮᱲᱟ ᱟᱵᱚ ᱟᱹᱛᱩ ᱠᱚ ᱪᱟᱞᱟᱜᱼᱟ ᱟᱨᱮᱥᱴ ᱞᱟᱹᱜᱤᱫ ᱛᱮ, ᱯᱟᱹᱨᱣᱟᱹ ᱥᱟᱵ ᱞᱟᱹᱜᱤᱫ ᱛᱮ, ᱮᱢᱟᱱ ᱞᱟᱹᱜᱤᱫ ᱛᱮ, ᱮᱱᱠᱷᱟᱱ ᱵᱚᱱ ᱚᱥᱚᱦᱚᱡᱳᱜᱟ᱾ ᱟᱨ ᱱᱩᱠᱩ ᱵᱟᱠᱚ ᱴᱷᱤᱠᱟᱹ ᱡᱚᱝ ᱠᱟᱱᱟ᱾ ᱱᱤᱛᱚᱜ ᱜᱤᱫᱽᱨᱟᱹ ᱠᱩᱢᱵᱽᱲᱩ ᱟᱹᱣᱟᱹᱭ ᱠᱟᱱᱟ᱾ ᱟᱵᱚ ᱡᱩᱫᱤ ᱜᱤᱫᱽᱨᱟᱹ ᱠᱩᱢᱵᱽᱲᱩ ᱵᱚᱱ ᱟᱹᱣᱟᱹᱭ ᱵᱚᱱ ᱰᱤᱠᱞᱮᱭᱟᱨ ᱠᱟᱜᱼᱟ ᱡᱮ ᱯᱩᱞᱤᱥ ᱰᱨᱮᱥ ᱛᱮᱠᱚ ᱦᱤᱡᱩᱜ ᱠᱟᱱᱟ, ᱱᱩᱠᱩ ᱠᱚ ᱫᱟᱞ ᱜᱚᱡ ᱠᱮᱫ᱾ ᱟᱵᱚ ᱯᱨᱚᱥᱟᱥᱚᱱ ᱢᱮᱛᱟᱭ ᱠᱟᱱᱟ, ᱟᱞᱮᱭᱟᱜ ᱥᱚᱦᱚᱡᱳᱜᱽ ᱛᱟᱦᱮᱱ ᱢᱟ, ᱟᱯᱮᱭᱟᱜ ᱥᱚᱦᱚᱡᱳᱜᱽ ᱛᱟᱦᱮᱱ ᱢᱟ, ᱱᱟᱯᱟᱭ ᱨᱮᱵᱚᱱ ᱛᱟᱦᱮᱱ ᱢᱟ᱾ ᱩᱱᱠᱩ ᱡᱮ ᱢᱩᱥᱞᱟᱹ ᱯᱮ ᱜᱚᱲᱚ ᱟᱠᱚ ᱠᱟᱱᱟ, ᱛᱮᱦᱮᱧ ᱡᱮ ᱟᱨᱚ ᱥᱮᱠᱮᱱᱰ ᱠᱮᱥ ᱦᱮᱡ ᱮᱱᱟ, ᱡᱮ ᱢᱩᱥᱞᱟᱹ ᱚᱲᱟᱜ ᱵᱚᱱ ᱟᱛᱟᱨ ᱠᱮᱜᱼᱟ, ᱢᱤᱫᱴᱟᱝ ᱚᱲᱟᱜ ᱵᱚᱱ ᱟᱛᱟᱨ ᱠᱮᱜᱼᱟ, ᱟᱨ 14ᱴᱤ ᱚᱲᱟᱜ ᱪᱮᱫ? ᱡᱩᱫᱤ ᱱᱚᱣᱟ ᱨᱮᱭᱟᱜ ᱥᱚᱢᱟᱫᱷᱟᱱ ᱵᱟᱭ ᱦᱩᱭᱩᱜᱼᱟ, ᱮᱱᱠᱷᱟᱱ 14ᱴᱤ ᱚᱲᱟᱜ ᱦᱚᱸᱵᱚᱱ ᱟᱛᱟᱨᱟ᱾ ᱚᱱᱟᱛᱮ ᱯᱨᱚᱥᱟᱥᱚᱱ ᱨᱮᱰᱤ ᱛᱟᱦᱮᱱ ᱢᱟ᱾ ᱱᱚᱰᱮ ᱧᱮᱞᱚᱜ ᱠᱟᱱᱟ, ᱟᱹᱫᱤᱵᱟᱹᱥᱤ ᱪᱮᱛᱟᱱ ᱨᱮ ᱵᱟᱨ ᱵᱟᱨ ᱱᱚᱝᱠᱟ ᱨᱟᱭᱨᱚᱝᱯᱩᱨ ᱯᱩᱞᱤᱥ ᱱᱚᱝᱠᱟ ᱠᱚ ᱮᱠᱥᱮᱱᱮᱫᱼᱟ᱾ ᱡᱮᱢᱚᱱ ᱠᱤᱪᱷᱩ ᱫᱤᱱ ᱢᱟᱲᱟᱝ ᱨᱮ ᱤᱪᱟᱹᱜ ᱜᱷᱩᱴᱩ ᱠᱟᱛᱷᱟ ᱤᱫᱤ ᱠᱟᱛᱮ ᱵᱞᱚᱠ ᱨᱮᱠᱚ ᱫᱟᱞ ᱠᱮᱫ ᱠᱚᱣᱟ, ᱟᱨ ᱚᱱᱟ ᱫᱤᱞ ᱛᱮᱜᱮ ᱯᱟᱞᱮᱫ ᱤᱱᱟᱹ ᱦᱤᱞᱳᱜ ᱵᱚᱦᱚᱲᱫᱟ ᱨᱮᱦᱚᱸ ᱚᱱᱟ ᱫᱤᱞ ᱛᱮᱜᱮ ᱠᱚ ᱫᱟᱞ ᱞᱮᱫ ᱠᱚᱣᱟ᱾ ᱪᱮᱫ ᱵᱤᱱ ᱢᱮᱱᱟ? ᱱᱚᱣᱟ ᱵᱷᱟᱨᱚᱛ ᱵᱚᱨᱥᱚ ᱨᱮ ᱱᱟᱜᱟᱢ ᱢᱮᱱᱟᱜᱼᱟ, ᱡᱮᱛᱮ ᱵᱮᱲᱮ ᱵᱷᱩᱴᱟ ᱥᱤᱝ ᱦᱳᱢ ᱢᱤᱱᱤᱥᱴᱟᱨ ᱛᱟᱦᱮᱸ ᱠᱟᱱᱟ ᱤᱱᱰᱤᱭᱟ ᱨᱤᱱᱤᱡ, ᱩᱱ ᱡᱚᱦᱚᱜ ᱥᱤᱠᱷ ᱫᱟᱝᱜᱟ ᱦᱩᱭᱱᱟ, ᱩᱱᱠᱩ ᱯᱚᱧᱡᱟᱵᱤ ᱠᱚ ᱜᱚᱡ ᱦᱚᱪᱚᱭᱮᱱᱟ᱾ ᱯᱚᱨᱚᱵᱚᱨᱛᱤ ᱴᱟᱭᱤᱢ ᱨᱮ ᱡᱮᱛᱮ ᱵᱮᱲᱮ ᱟᱵᱫᱩᱞ ᱠᱟᱞᱟᱢ ᱠᱚ ᱫᱚᱦᱚ ᱠᱮᱫᱮᱭᱟ ᱨᱟᱥᱴᱨᱚᱯᱚᱛᱤ, ᱩᱱ ᱡᱚᱦᱚᱜ ᱯᱟᱴᱷᱟᱱ ᱠᱚ ᱜᱚᱡ ᱮᱱᱟ ᱜᱳᱫᱷᱨᱟ ᱠᱟᱱᱰ, ᱜᱩᱡᱽᱨᱟᱴ᱾ ᱱᱤᱛᱚᱜ ᱨᱟᱥᱴᱨᱚᱯᱚᱛᱤ ᱠᱚ ᱫᱚᱦᱚ ᱠᱮᱫᱮᱭᱟ ᱟᱹᱫᱤᱵᱟᱹᱥᱤ, ᱢᱚᱱᱤᱯᱩᱨ, ᱟᱥᱟᱢ, ᱟᱭᱢᱟ ᱡᱟᱭᱜᱟ ᱨᱮ ᱟᱹᱫᱤᱵᱟᱹᱥᱤ ᱪᱮᱛᱟᱱ ᱨᱮ ᱱᱟᱦᱟᱪᱟᱨ ᱠᱟᱹᱢᱤ ᱦᱩᱭᱩᱜ ᱠᱟᱱᱟ᱾ ᱵᱟᱹᱠᱤ ᱱᱩᱭ ᱟᱵᱚᱭᱤᱡ ᱨᱟᱥᱴᱨᱚᱯᱚᱛᱤ ᱡᱟᱦᱟᱸᱭ ᱢᱮᱱᱟᱭᱟ, ᱱᱩᱭ ᱫᱚ ᱵᱤᱡᱮᱯᱤ ᱮᱡᱮᱱᱴ ᱮ ᱵᱮᱱᱟᱣ ᱠᱟᱱᱟ᱾ ᱟᱥᱟᱢ ᱨᱮ ᱡᱮᱛᱮ ᱵᱮᱲᱮ ᱡᱟᱭᱜᱟ ᱠᱚ ᱵᱷᱮᱱᱩ ᱠᱚ ᱪᱮᱧᱡᱽ ᱟᱫ ᱛᱟᱭᱟ, ᱩᱱ ᱡᱚᱦᱚᱜ ᱫᱚ ᱢᱮᱱᱟ ᱟᱞᱮᱭᱟᱜ ᱤᱡᱽᱡᱚᱛ ᱪᱟᱵᱟᱭᱮᱱᱟ, ᱟᱹᱫᱤᱵᱟᱹᱥᱤᱭᱟᱜ ᱤᱡᱽᱡᱚᱛ ᱪᱟᱵᱟᱭᱮᱱᱟ᱾ ᱢᱚᱱᱤᱯᱩᱨ ᱨᱮ ᱡᱮᱛᱮ ᱵᱮᱲᱮ ᱟᱹᱫᱤᱵᱟᱹᱥᱤ ᱠᱩᱲᱤ ᱞᱟᱝᱴᱟ ᱠᱟᱛᱮ ᱠᱚ ᱫᱟᱬᱟ ᱦᱚᱪᱚ ᱠᱮᱫ ᱠᱚᱣᱟ, ᱚᱠᱟᱨᱮᱢ ᱛᱟᱦᱮᱸ ᱠᱟᱱᱟ? ᱟᱥᱟᱢ ᱨᱮ ᱡᱮᱛᱮ ᱵᱮᱲᱮ ᱟᱹᱫᱤᱵᱟᱹᱥᱤ ᱥᱟᱱᱛᱟᱲ ᱠᱚ ᱥᱯᱮᱥᱟᱞᱤ ᱚᱲᱟᱜ ᱠᱚ ᱟᱛᱟᱨ ᱠᱮᱜᱼᱟ, ᱦᱚᱲ ᱠᱚ ᱜᱚᱡ ᱠᱮᱫ ᱠᱚᱣᱟ, ᱩᱱ ᱡᱚᱦᱚᱜ ᱚᱠᱟᱨᱮᱢ ᱛᱟᱦᱮᱸ ᱠᱟᱱᱟ? ᱱᱩᱭ ᱡᱟᱦᱟᱸ ᱨᱟᱥᱴᱨᱚᱯᱚᱛᱤ ᱢᱮᱱᱟᱭᱟ, ᱟᱹᱞᱤᱧ ᱪᱮᱛᱟᱱ ᱨᱮ ᱠᱮᱥ ᱟᱠᱟᱫᱼᱟᱭ, ᱠᱮᱥ ᱵᱟᱭ ᱮᱴᱮᱱᱰᱮᱜᱼᱟ᱾ ᱟᱯᱮᱭᱟᱜ ᱢᱟᱫᱽᱫᱷᱚᱢ ᱛᱤᱧ ᱢᱮᱱᱮᱜᱼᱟ, ᱤᱧ ᱫᱩᱧ ᱜᱩᱱᱟᱹ ᱞᱮᱜᱼᱟ 2007 ᱨᱮᱭᱟᱜ ᱠᱮᱥ᱾ ᱟᱡ ᱮ ᱠᱮᱥ ᱮ ᱮᱴᱮᱱᱰ ᱢᱟ, ᱤᱧ ᱯᱨᱩᱵᱷᱚᱜ ᱢᱟ ᱡᱮ ᱤᱧ ᱟᱡ ᱤᱧ ᱫᱟᱞ ᱞᱮᱫᱮᱭᱟ ᱢᱮᱱᱛᱮ᱾ ᱡᱩᱫᱤ ᱵᱟᱠᱚ ᱟᱲᱟᱜ ᱠᱚᱣᱟ, ᱪᱮᱫ ᱟᱯᱮ ᱯᱟᱥᱴᱟ ᱠᱷᱚᱱ ᱛᱟᱦᱮᱱᱟ ᱱᱚᱣᱟ ᱟᱜᱟᱢ? ᱵᱟᱠᱚ ᱟᱲᱟᱜ ᱠᱷᱟᱱ ᱚᱱᱤᱨᱫᱤᱥᱴᱚᱠᱟᱞᱤᱱ ᱚᱱᱟ ᱵᱚᱱᱫᱷ ᱦᱩᱭᱩᱜᱼᱟ᱾ ᱟᱨ ᱚᱱᱟ ᱵᱚᱱᱫᱷ ᱨᱮ ᱡᱟᱦᱟᱸ ᱚᱜᱷᱚᱴᱚᱱ ᱦᱩᱭᱩᱜᱼᱟ, ᱚᱱᱟ ᱞᱟᱹᱜᱤᱫ ᱯᱨᱚᱥᱟᱥᱚᱱ ᱫᱟᱭᱤ ᱛᱟᱦᱮᱱᱟ᱾ ᱟᱵᱚᱣᱟᱜ ᱫᱤᱥᱚᱢ ᱨᱮ ᱟᱵᱚ ᱜᱮᱵᱚᱱ ᱚᱛᱛᱟᱪᱟᱨᱚᱜ ᱠᱟᱱᱟ᱾ ᱡᱟᱦᱟᱸ ᱥᱮ ᱟᱵᱚ ᱵᱚᱱ ᱟᱹᱪᱩ ᱟᱠᱟᱫ ᱠᱚᱣᱟ ᱧᱮᱞ ᱵᱟᱲᱟ ᱞᱟᱹᱜᱤᱫ, ᱩᱱᱠᱩ ᱜᱮ ᱟᱨᱦᱚᱸ ᱟᱵᱚ ᱠᱚ ᱥᱟᱥᱚᱱᱮᱫ ᱵᱚᱱᱟ᱾ ᱡᱟᱦᱟᱸ ᱞᱮᱠᱟ ᱥᱮ ᱟᱵᱚᱣᱟᱜ ᱦᱚᱠ ᱚᱫᱷᱤᱠᱟᱨ ᱪᱮᱛᱟᱱ ᱛᱮ, ᱚᱱᱟ ᱥᱟᱞᱟᱜ ᱛᱮ ᱡᱟᱦᱟᱸ ᱥᱮ ᱱᱟᱦᱟᱜ ᱟᱵᱚᱨᱮᱱ ᱠᱩᱲᱤ ᱜᱤᱫᱽᱨᱟᱹ ᱪᱮᱛᱟᱱ ᱛᱮ ᱚᱛᱛᱟᱪᱟᱨ ᱦᱩᱭᱩᱜ ᱠᱟᱱᱟ, ᱚᱛᱛᱟᱪᱟᱨ ᱚᱠᱛᱚ ᱨᱮ ᱟᱵᱚᱨᱮᱱ ᱯᱩᱞᱤᱥ ᱯᱨᱚᱥᱟᱥᱚᱱ ᱱᱮᱭᱟᱭ ᱵᱟᱝ ᱠᱚ ᱮᱢ ᱫᱟᱲᱮᱭᱟᱜ ᱠᱟᱱ ᱠᱷᱟᱹᱛᱤᱨ ᱟᱵᱚ ᱦᱚᱲ, ᱟᱵᱚ ᱟᱹᱫᱤᱵᱟᱹᱥᱤ, ᱟᱵᱚ ᱥᱟᱱᱛᱟᱲ, ᱞᱟᱲᱠᱟ ᱢᱟᱦᱞᱮ ᱢᱩᱰᱟᱹ, ᱡᱮᱛᱮ ᱟᱵᱚᱣᱟᱜ ᱦᱚᱠ ᱵᱚᱱ ᱠᱚᱭᱮᱫ ᱠᱚᱣᱟ, ᱡᱮᱛᱮ ᱵᱮᱲᱮ ᱨᱟᱡᱽ ᱨᱟᱥᱛᱟ ᱚᱰᱚᱠ ᱠᱟᱛᱮ, ᱡᱮᱛᱮ ᱵᱮᱲᱮ ᱨᱟᱡᱽ ᱨᱟᱥᱛᱟ ᱚᱰᱚᱠ ᱠᱟᱛᱮ ᱮᱱᱟᱝ ᱟᱵᱚᱣᱟᱜ ᱦᱚᱠ ᱵᱚᱱ ᱧᱟᱢ ᱫᱟᱲᱮᱭᱟᱜ ᱠᱟᱱᱟ᱾ ᱚᱱᱟ ᱡᱟᱭᱜᱟ ᱨᱮ ᱟᱵᱚᱨᱮᱱ ᱦᱚᱲ ᱜᱮ ᱠᱚ ᱫᱟᱞ ᱠᱮᱫ ᱠᱚᱣᱟ ᱯᱩᱞᱤᱥ᱾ ᱫᱟᱞ ᱥᱟᱶᱛᱮ ᱱᱤᱛᱚᱜ ᱚᱲᱟᱜ ᱨᱩᱣᱟᱹᱲ ᱚᱠᱛᱚ ᱨᱮ ᱚᱱᱟ ᱡᱟᱦᱟᱸ ᱡᱟᱭᱜᱟ ᱨᱮ ᱚᱵᱚᱨᱳᱫᱷ ᱦᱩᱭ ᱞᱮᱱᱟ, ᱚᱱᱟ ᱡᱟᱭᱜᱟ ᱠᱷᱚᱱ ᱫᱚ ᱨᱟᱠᱟᱵ ᱵᱟᱠᱚ ᱫᱟᱲᱮᱭᱟᱜ ᱠᱚᱣᱟ, ᱫᱚᱢ ᱛᱟᱠᱚ ᱵᱟᱭ ᱛᱟᱦᱮᱸ ᱞᱮᱱᱟ ᱯᱩᱞᱤᱥᱟᱜ᱾ ᱠᱤᱱᱛᱩ ᱡᱮᱛᱮ ᱵᱮᱲᱮ ᱵᱷᱤᱸᱫᱟᱹᱲ ᱮᱱᱟ ᱠᱚ, ᱡᱮ ᱡᱟᱦᱟᱨ ᱚᱲᱟᱜ ᱠᱚ ᱪᱟᱞᱟᱜ ᱠᱟᱱᱟ, ᱚᱱᱮ ᱩᱱ ᱡᱚᱦᱚᱜ ᱯᱩᱞᱤᱥ ᱦᱮᱡ ᱠᱟᱛᱮ ᱟᱠᱚ ᱛᱟᱞᱟ ᱦᱚᱨ ᱠᱷᱚᱱ ᱠᱚ ᱤᱫᱤ ᱟᱹᱜᱩ ᱠᱮᱫ ᱠᱚᱣᱟ ᱟᱵᱚ ᱡᱮᱞ ᱛᱮ, ᱡᱟᱦᱟᱸ ᱥᱮ ᱠᱳᱨᱴ ᱠᱚ ᱯᱷᱚᱨᱣᱟᱨᱰ ᱟᱠᱟᱫ ᱠᱚᱣᱟ ᱱᱟᱦᱟᱜ᱾ ᱛᱚ ᱱᱤᱛᱚᱜ ᱫᱷᱟᱹᱨᱤᱡ ᱱᱚᱣᱟ ᱫᱷᱟᱨᱚᱱᱟ ᱫᱚ ᱱᱚᱣᱟ ᱞᱟᱹᱜᱤᱫ ᱠᱚᱨᱟᱣ ᱠᱟᱱᱟ, ᱡᱩᱫᱤ ᱛᱮᱦᱮᱧ ᱵᱟᱠᱚ ᱟᱲᱟᱜ ᱠᱚᱣᱟ, ᱮᱱᱠᱷᱟᱱ ᱱᱟᱦᱟᱜ ᱟᱨ ᱪᱮᱫ ᱦᱚᱸ ᱢᱟᱱᱟ ᱢᱟᱱᱛᱤ ᱵᱟᱝ ᱠᱟᱛᱮ ᱡᱮᱞ ᱠᱚ ᱨᱟᱹᱯᱩᱫ ᱠᱟᱛᱮ ᱵᱷᱤᱛᱟᱹᱨ ᱠᱷᱚᱱ ᱱᱟᱦᱟᱜ ᱚᱨ ᱟᱹᱜᱩ ᱦᱩᱭᱩᱜᱼᱟ᱾ ᱟᱨ ᱩᱱ ᱡᱚᱦᱚᱜ ᱫᱚ ᱥᱚᱨᱠᱟᱨ ᱡᱟᱦᱟᱱᱟᱜ ᱮ ᱪᱤᱠᱟ ᱠᱮᱫ, ᱚᱱᱟ ᱢᱟᱱᱟᱣ ᱵᱟᱝ ᱦᱩᱭᱩᱜᱼᱟ, ᱟᱨ ᱵᱟᱝᱠᱷᱟᱱ ᱫᱚ ᱱᱚᱣᱟ ᱢᱚᱭᱩᱨᱵᱷᱚᱸᱡᱽ ᱨᱮ ᱥᱮᱸᱜᱮᱞ ᱡᱩᱞᱩᱜᱼᱟ᱾ ᱥᱟᱱᱟᱢ ᱠᱚ ᱡᱚᱦᱟᱨ, ᱤᱧ ᱜᱮ ᱱᱤᱨᱢᱚᱞᱟ ᱠᱤᱥᱠᱩ᱾ ᱟᱨ ᱛᱮᱦᱮᱧ ᱡᱟᱦᱟᱸ ᱱᱚᱰᱮ ᱵᱚ ᱦᱮᱡ ᱥᱮᱴᱮᱨ ᱟᱠᱟᱱᱟ, ᱡᱚᱛᱚ ᱜᱮ ᱵᱟᱰᱟᱭ ᱜᱮᱭᱟᱵᱚᱱ, ᱟᱵᱚ ᱢᱤᱫ ᱠᱩᱲᱤ ᱦᱚᱯᱚᱱ ᱪᱮᱛᱟᱱ ᱨᱮ ᱢᱤᱫ ᱱᱟᱦᱟᱪᱟᱨ ᱠᱟᱹᱢᱤ ᱦᱩᱭ ᱟᱠᱟᱱᱟ᱾ ᱛᱚ ᱟᱵᱚ ᱟᱹᱫᱤᱵᱟᱹᱥᱤ ᱨᱮᱜᱮ ᱪᱮᱫ ᱠᱷᱟᱹᱛᱤᱨ ᱢᱤᱫ ᱠᱩᱲᱤ ᱦᱚᱯᱚᱱ ᱡᱟᱦᱟᱸ ᱥᱮᱫ ᱮ ᱪᱟᱞᱟᱜᱼᱟ, ᱩᱱᱤ ᱨᱩᱣᱟᱹᱲ ᱦᱚᱸᱭ ᱵᱚᱨᱚᱜᱼᱟ, ᱧᱩᱛ ᱧᱤᱫᱟᱹ ᱨᱩᱣᱟᱹᱲ ᱦᱚᱸ ᱪᱮᱫ ᱠᱷᱟᱹᱛᱤᱨ ᱮ ᱵᱚᱨᱚᱜᱼᱟ? ᱡᱮ ᱢᱚᱱᱮᱨᱮ ᱩᱭᱦᱟᱹᱨ ᱦᱩᱭ ᱟᱠᱟᱱᱟ, ᱵᱟᱝᱜᱮ, ᱢᱟᱱᱮ ᱫᱟᱬᱟ ᱦᱚᱸ ᱵᱟᱝ ᱫᱟᱬᱟ ᱫᱟᱲᱮᱭᱟᱜᱼᱟᱭ ᱢᱤᱫ ᱦᱚᱲ ᱠᱩᱲᱤ, ᱡᱟᱦᱟᱸ ᱥᱮᱱ ᱦᱤᱡᱩᱜ ᱥᱮᱱᱚᱜ ᱦᱚᱨ ᱵᱤᱨ ᱠᱚᱨᱮ, ᱚᱱᱟ ᱦᱚᱸ ᱢᱟᱱᱮ ᱠᱚᱢᱯᱷᱚᱨᱴᱮᱵᱚᱞ ᱜᱮ ᱵᱟᱝᱜᱮ, ᱦᱤᱡᱩᱜ ᱥᱮᱱᱚᱜ ᱨᱮᱭᱟᱜ ᱪᱮᱫ ᱦᱚᱸ, ᱢᱟᱱᱮ ᱢᱚᱱᱮᱨᱮ ᱱᱩᱱᱟᱹᱜ ᱵᱚᱨᱚ ᱦᱮᱡ ᱟᱠᱟᱱᱟ ᱟᱞᱮ ᱠᱩᱲᱤ ᱦᱚᱯᱚᱱ ᱪᱮᱛᱟᱱ ᱨᱮ᱾ ᱛᱚ ᱤᱧ ᱚᱱᱟᱜᱤᱧ ᱩᱭᱦᱟᱹᱨᱟ ᱡᱮ ᱱᱚᱝᱠᱟ ᱟᱞᱚ ᱦᱩᱭᱩᱜ ᱢᱟ᱾ ᱟᱨ ᱡᱟᱦᱟᱸ ᱛᱤᱱᱟᱹᱜ ᱜᱮ ᱵᱟᱹᱲᱤᱡ ᱠᱚ ᱠᱟᱹᱢᱤᱭᱮᱫᱼᱟ, ᱡᱟᱦᱟᱸᱭ ᱜᱮ ᱠᱚᱨᱟᱣ ᱟᱠᱟᱫ, ᱩᱱᱤ ᱡᱟᱦᱟᱸ ᱡᱮᱞ ᱨᱮ ᱢᱮᱱᱟᱭᱟ ᱥᱮ, ᱩᱱᱤ ᱫᱚ ᱚᱰᱚᱠ ᱫᱚ ᱵᱟᱝ ᱫᱚᱨᱠᱟᱨ ᱠᱟᱱᱟ᱾ ᱩᱱᱤ ᱫᱚ ᱢᱟᱱᱮ ᱱᱚᱝᱠᱟᱱ ᱥᱟᱡᱟ ᱠᱚ ᱮᱢᱟᱭ ᱢᱟ ᱠᱤ ᱱᱚᱣᱟ ᱩᱭᱦᱟᱹᱨ ᱩᱛᱟᱹᱨ ᱢᱟᱭ ᱠᱤ ᱱᱚᱣᱟ ᱜᱟᱹᱞᱛᱤ ᱛᱤᱱᱟᱹᱜ ᱢᱟᱨᱟᱝᱟᱜ, ᱛᱤᱱᱟᱹᱜ ᱢᱟᱨᱟᱝ ᱡᱤᱱᱤᱥ ᱠᱟᱱᱟ᱾ ᱩᱱᱤ ᱫᱚ ᱯᱟᱞᱮᱱ ᱠᱩᱲᱤ ᱦᱚᱯᱚᱱ ᱫᱚ ᱪᱮᱫ ᱤᱧ ᱞᱟᱹᱭᱟ, ᱮᱱᱮᱡ ᱡᱚᱝ ᱞᱮᱠᱟ ᱠᱚ ᱵᱷᱟᱹᱵᱤ ᱟᱠᱟᱫ ᱵᱚᱱᱟ᱾ ᱛᱚ ᱟᱹᱞᱤᱧ ᱞᱤᱧ ᱟᱥᱚᱜᱼᱟ ᱡᱮ ᱡᱟᱦᱟᱸ ᱛᱤᱱᱟᱹᱜ ᱡᱮᱞ ᱨᱮ ᱢᱮᱱᱟᱜ ᱠᱚᱣᱟ ᱟᱭᱳ ᱵᱟᱵᱟ ᱠᱚᱦᱚᱸ, ᱩᱱᱠᱩ ᱦᱚᱸ ᱡᱚᱛᱚ ᱠᱚ ᱚᱰᱚᱠ ᱠᱚᱢᱟ᱾ ᱟᱨ ᱡᱟᱦᱟᱸ ᱛᱤᱱᱟᱹᱜ ᱜᱮ ᱥᱩᱨ ᱥᱟᱺᱜᱤᱧ ᱠᱷᱚᱱ ᱟᱭᱳ ᱵᱟᱵᱟ ᱛᱟᱠᱚ ᱠᱚ ᱦᱮᱡ ᱟᱠᱟᱱᱟ, ᱩᱱᱠᱩᱣᱟᱜ ᱦᱚᱸ ᱢᱚᱱᱮᱨᱮ ᱦᱮᱡ ᱟᱠᱟᱱᱟ ᱥᱮᱠᱚ ᱡᱮ ᱱᱚᱣᱟ ᱟᱞᱮᱨᱮᱱ ᱡᱟᱦᱟᱸ ᱛᱤᱱᱟᱹᱜ ᱢᱮᱱᱟᱜ ᱠᱚᱣᱟ ᱡᱮᱞ ᱨᱮ, ᱩᱱᱠᱩ ᱦᱚᱸᱠᱚ ᱚᱰᱚᱠ ᱠᱚᱢᱟ ᱟᱨ ᱟᱞᱮᱭᱟᱜ ᱱᱮᱭᱟᱭ ᱞᱮ ᱧᱟᱢ ᱢᱟ ᱢᱮᱱᱛᱮ᱾